ᱫᱮ, ᱤᱫᱤ ᱢᱮ, ᱫᱮ, ᱤᱫᱤ ᱛᱟᱢ ᱱᱟ, ᱟᱢ ᱤᱫᱤ ᱢᱮ᱾ ᱪᱮᱫ ᱞᱮᱠᱟᱢ ᱤᱭᱟᱹᱣᱟᱹᱧ ᱠᱟᱱᱟ, ᱦᱟᱹᱨᱟᱹᱧ ᱠᱟᱱᱟ? ᱤᱫᱤ ᱛᱟᱢ ᱥᱮ ᱟᱢ, ᱤᱫᱤ ᱢᱮ᱾ ᱤᱧ ᱵᱚᱞᱮ ᱢᱤᱫ ᱠᱟᱹᱴᱤᱡ ᱵᱚᱞᱮ ᱤᱫᱤ, ᱪᱮᱫ ᱞᱮᱠᱟ ᱟᱸᱴ ᱟᱹᱭᱠᱟᱹᱜ ᱠᱟᱱᱟ? ᱤᱫᱤ ᱛᱟᱢ, ᱵᱟᱹᱧ ᱤᱫᱤ ᱛᱟᱢᱟ, ᱨᱚᱲ ᱟᱸᱡᱚᱢ ᱠᱟᱛᱮᱧ ᱤᱫᱤ ᱛᱟᱢᱟ᱾ ᱪᱮᱫᱟᱜ ᱤᱧ ᱤᱫᱤ ᱛᱟᱢᱟ ᱱᱤᱛᱚᱜ? ᱵᱟᱹᱧ ᱤᱫᱤ ᱛᱟᱢᱟ᱾ ᱦᱮᱸ? ᱵᱟᱹᱧ ᱤᱫᱤ ᱛᱟᱢᱟ᱾ ᱤᱫᱤ ᱢᱮ᱾ ᱵᱟᱹᱧ ᱤᱫᱤ ᱛᱟᱢᱟ᱾ ᱢᱟᱱᱟ, ᱟᱢ ᱜᱮ ᱵᱩᱨᱥᱤ ᱢᱮ, ᱵᱩᱨᱥᱤ ᱢᱮ ᱱᱮ᱾ ᱟᱢ ᱮᱢ ᱡᱮᱨᱮᱫ ᱠᱟᱫᱟ, ᱟᱢ ᱜᱮ ᱵᱩᱨᱥᱤ ᱢᱮ᱾ ᱠᱩᱢᱵᱽᱲᱩ ᱠᱟᱛᱮ ᱵᱩᱨᱥᱤ ᱢᱮ, ᱠᱩᱢᱵᱽᱲᱩ ᱠᱟᱛᱮ ᱵᱩᱨᱥᱤ ᱢᱮ᱾ ᱠᱩᱢᱵᱽᱲᱩ ᱢᱤᱛᱟᱹᱧᱟ, ᱠᱩᱢᱵᱽᱲᱩ ᱢᱤᱛᱟᱹᱧᱟ, ᱦᱮᱸ? ᱠᱩᱢᱵᱽᱲᱩ ᱢᱤᱛᱟᱹᱧᱟ, ᱠᱩᱢᱵᱽᱲᱩ ᱜᱮ᱾ ᱠᱩᱢᱵᱽᱲᱩ ᱦᱮᱣᱟ ᱦᱚᱲ ᱫᱚ ᱚᱱᱮ ᱚᱱᱠᱟ᱾ ᱚᱱᱟ ᱫᱚ ᱱᱟ ᱢᱚᱪᱟᱧ ᱛᱚᱠᱚᱭ ᱛᱟᱭᱟ ᱱᱟᱦᱟᱜ᱾ ᱵᱟᱭ ᱵᱟᱲᱟᱭ ᱛᱟᱵᱚᱱ ᱠᱷᱟᱡ᱾ ᱢᱚᱪᱟᱧ ᱛᱚᱠᱚᱭ ᱛᱟᱭᱟ, ᱢᱚᱪᱟ, ᱢᱚᱪᱟ ᱠᱟᱱᱟ᱾ ᱢᱚᱪᱟ ᱠᱟᱱᱟ᱾ ᱢᱚᱪᱟ ᱠᱟᱛᱮ ᱵᱟᱹᱧ ᱨᱚᱲ ᱫᱟᱲᱮᱭᱟᱜ ᱠᱟᱱᱟ᱾ ᱦᱮᱸ? ᱠᱩᱢᱵᱽᱲᱩ, ᱠᱩᱢᱵᱽᱲᱩ ᱢᱮᱛᱟᱹᱧ ᱠᱟᱱᱟ᱾ ᱪᱮᱫ ᱠᱚᱧ ᱠᱩᱢᱵᱽᱲᱩ ᱠᱮᱫ ᱛᱟᱢᱟ? ᱟᱨ ᱛᱤᱱᱟᱹᱜ ᱤᱧ ᱠᱩᱢᱵᱽᱲᱩ ᱠᱮᱫ ᱛᱟᱢᱟ? ᱯᱟᱥᱮ ᱢᱚᱸᱰᱷᱟᱭᱮᱱᱟ ᱩᱱ ᱢᱟᱨᱟᱝ ᱵᱚᱨᱟ ᱤᱫᱤᱜ ᱠᱟᱱᱟ᱾ ᱚᱠᱟᱛᱮᱧ ᱪᱟᱞᱟᱜᱼᱟ? ᱯᱟᱞᱦᱟ ᱡᱚᱜ ᱤᱧ ᱪᱟᱞᱟᱜ ᱠᱟᱱᱟ, ᱯᱟᱞᱦᱟ ᱡᱚᱜ᱾ ᱯᱟᱞᱦᱟ ᱡᱚᱜ? ᱦᱮᱸ᱾ ᱪᱤᱠᱟᱹᱭᱟᱢ ᱯᱟᱞᱦᱟ ᱫᱚ? ᱪᱤᱠᱟᱹᱭᱟᱹᱧ? ᱤᱭᱟᱹ, ᱠᱩᱭᱞᱟᱹ ᱫᱚ ᱵᱟᱹᱧ ᱵᱮᱱᱟᱣᱟ, ᱠᱩᱭᱞᱟᱹ? ᱚ, ᱯᱚᱲᱟ ᱠᱩᱭᱞᱟᱹ? ᱦᱮᱸ, ᱯᱚᱲᱟ ᱠᱩᱭᱞᱟᱹ᱾ ᱟᱫᱚᱧ ᱦᱟᱱᱟ ᱨᱟᱵᱟᱝ ᱫᱤᱱ ᱦᱟᱸᱜ ᱤᱧ ᱵᱩᱨᱥᱤᱭᱟ᱾ ᱦᱮᱸ, ᱚᱱᱟ ᱢᱟ ᱠᱟᱱ ᱜᱮ᱾ ᱟᱨ ᱜᱚᱜᱚ ᱦᱚᱲ ᱢᱟ ᱵᱩᱨᱥᱤ ᱛᱮᱜᱮ ᱯᱮ ᱛᱟᱦᱮᱸ᱾ ᱵᱟᱠᱷᱟᱡ ᱫᱚ᱾ ᱵᱚᱞᱮ ᱵᱩᱨᱥᱤ ᱞᱮᱠᱷᱟᱡ᱾ ᱵᱩᱨᱥᱤ ᱫᱚ ᱚᱱᱟ ᱯᱚᱲᱟ ᱨᱟᱱ ᱠᱟᱱᱟ ᱜᱚᱜᱚ ᱦᱚᱲᱟᱜ᱾ ᱜᱚᱜᱚ ᱦᱚᱲᱟᱜ ᱫᱚ ᱟᱹᱰᱤ ᱨᱟᱱ ᱠᱟᱱᱟ, ᱥᱟᱹᱨᱤ ᱜᱮ, ᱦᱟᱝ? ᱦᱮᱸ᱾ ᱤᱧ ᱞᱟᱹᱜᱤᱫ ᱫᱚ ᱟᱨᱦᱚᱸ ᱟᱹᱰᱤ ᱨᱟᱱ᱾ ᱟᱢ ᱢᱚᱛᱚ ᱞᱟᱹᱜᱤᱫ ᱜᱮ? ᱚᱱᱟᱛᱮ ᱚᱦᱚᱧ ᱢᱮᱱ ᱠᱮᱭᱟ᱾ ᱤᱧ ᱞᱟᱹᱜᱤᱫ ᱫᱚ ᱟᱹᱰᱤ ᱨᱟᱱ ᱠᱟᱱᱟ᱾ ᱜᱚᱜᱚ ᱦᱚᱲ ᱞᱟᱹᱜᱤᱫ ᱫᱚ ᱠᱩᱭᱞᱟᱹ ᱫᱚ, ᱵᱩᱨᱥᱤ ᱫᱚ ᱟᱹᱰᱤ ᱨᱟᱱ ᱠᱟᱱᱟ, ᱛᱤᱦᱤᱧ ᱛᱚᱧ ᱵᱟᱲᱟᱭ ᱠᱟᱱᱟ᱾ ᱦᱮᱸ, ᱨᱟᱱ ᱟᱪᱪᱷᱟ, ᱜᱮᱭᱟ᱾ ᱟᱢ ᱢᱟᱢ ᱟᱨ ᱢᱮᱱᱮᱫ ᱟᱹᱰᱤ, ᱠᱟᱱ ᱟᱹᱰᱤ ᱦᱚᱲ ᱠᱚ ᱵᱩᱨᱥᱤᱭᱟ᱾ ᱦᱮᱸ, ᱥᱟᱹᱨᱤᱜᱮ ᱚᱠᱚᱭ ᱦᱚᱲ ᱠᱚ ᱵᱩᱨᱥᱤᱜ ᱠᱟᱱᱟ, ᱩᱱᱠᱩ ᱜᱚᱜᱚ ᱦᱚᱲ ᱫᱚ ᱮᱠᱫᱚᱢ ᱟᱹᱰᱤ ᱠᱮᱴᱮᱡ ᱠᱚ ᱛᱟᱦᱮᱱ ᱵᱟᱝ ᱫᱚ ᱪᱮᱫ? ᱵᱩᱨᱥᱤ ᱫᱚ ᱡᱟᱦᱟᱸᱴᱟᱜ ᱜᱮ ᱮᱱᱛᱮᱫ ᱵᱩᱨᱥᱤ ᱠᱷᱟᱡ ᱫᱚ ᱞᱟᱦᱟ ᱠᱷᱚᱡ ᱵᱟᱢ ᱡᱮᱨᱮᱫ ᱡᱟᱨᱣᱟᱭᱟ, ᱟᱨᱦᱚᱸ ᱮᱱᱛᱮᱫ ᱵᱷᱟᱹᱨᱛᱤ ᱦᱚᱲᱢᱚ ᱢᱮᱱᱟᱜᱼᱟ᱾ ᱟᱢ ᱵᱟᱲᱟᱭ ᱜᱮᱭᱟ, ᱟᱥᱟᱱᱚᱜ ᱟᱹᱧ ᱱᱟᱦᱟᱜ, ᱛᱟᱭᱚᱢ ᱛᱮ ᱚᱠᱟᱨᱮᱢ ᱧᱟᱢᱟ? ᱩᱱᱤ ᱫᱚ ᱚᱱᱟ ᱫᱚ, ᱚᱱᱟ ᱠᱚᱭ ᱪᱤᱱᱛᱟᱹ ᱫᱚ ᱵᱟᱹᱱᱩᱜ ᱛᱟᱭᱟ᱾ ᱦᱮᱸ, ᱚᱱᱟ ᱫᱚ ᱴᱷᱤᱠ ᱜᱮ ᱢᱮᱱᱟᱜᱼᱟ᱾ ᱚᱱᱮ ᱞᱟᱦᱟ ᱛᱮᱫᱚ ᱧᱮᱞ ᱢᱮ, ᱚᱱᱟ ᱡᱟᱹᱱᱩᱢ ᱟᱢᱮᱢ ᱦᱟᱞᱟᱝ ᱟᱹᱜᱩ ᱠᱮᱫᱟ, ᱟᱨ ᱢᱟ ᱩᱱᱤ ᱢᱟ ᱮᱠᱟᱞ ᱛᱮ ᱞᱩᱲᱟᱹ ᱪᱩᱢᱴᱤ ᱩᱱᱤ ᱠᱩᱢᱵᱽᱲᱩᱭᱮᱫ ᱠᱟᱱ ᱛᱟᱦᱮᱸᱫ᱾ ᱟᱫᱚ ᱚᱱᱟ ᱜᱮ ᱢᱟᱧ ᱢᱮᱱᱮᱫ, ᱪᱤᱱᱛᱟᱹ᱾ ᱪᱮᱫ ᱪᱤᱱᱛᱟᱹ? ᱩᱱᱤ ᱢᱟ ᱧᱟᱢ ᱜᱮ᱾ ᱡᱟᱦᱟᱸ ᱠᱷᱚᱡ ᱜᱮ ᱧᱟᱢ᱾ ᱛᱚᱵᱮ, ᱟᱨ ᱩᱱᱤ ᱢᱟ ᱚᱱᱠᱟ ᱠᱩᱢᱵᱽᱲᱩ ᱦᱮᱣᱟ᱾ ᱠᱩᱢᱵᱽᱲᱩ ᱦᱮᱣᱟ ᱜᱮᱭᱟ᱾ ᱟᱫᱚ ᱦᱚᱲ ᱴᱷᱮᱡ ᱫᱚ ᱟᱞᱚᱢ ᱨᱚᱲ ᱵᱟᱲᱟ, ᱠᱩᱢᱵᱽᱲᱩ ᱦᱮᱣᱟ ᱜᱮᱭᱟ, ᱚᱱᱠᱟ ᱵᱟᱠᱚ ᱢᱮᱱᱟ᱾ ᱟᱠᱚ ᱵᱚᱭᱦᱟ ᱠᱚ ᱚᱠᱛᱟ ᱡᱚᱢ ᱠᱟᱱᱟ᱾ ᱟᱨ ᱠᱩᱢᱵᱽᱲᱩ ᱠᱩᱢᱵᱽᱲᱩ ᱨᱚᱲ ᱠᱷᱟᱡ ᱵᱟᱭ ᱢᱮᱱᱟ, "ᱯᱩᱨᱟᱹᱣ ᱠᱟᱹᱛᱤᱧ ᱢᱮ, ᱚᱠᱟᱨᱮ ᱠᱷᱚᱡ ᱤᱧ ᱠᱩᱢᱵᱽᱲᱩ ᱠᱮᱫᱟ?" ᱟᱞᱚᱢ ᱨᱚᱲ ᱵᱟᱲᱟᱭᱟ ᱠᱩᱢᱵᱽᱲᱩ ᱜᱮᱭᱟᱭ ᱢᱮᱱᱛᱮ᱾ ᱟᱢ ᱴᱷᱮᱡ ᱤᱧ ᱢᱮᱱᱫᱟ, ᱚᱠᱚᱭ ᱦᱚᱲ ᱴᱷᱮᱡ ᱤᱧ ᱞᱟᱹᱭ ᱵᱟᱲᱟᱭᱟ? ᱟᱡ ᱫᱚ ᱚᱱᱮ ᱨᱟᱜᱟᱧ ᱛᱟᱜᱟᱧ ᱮᱜᱮᱨ ᱢᱮ, ᱟᱢ ᱫᱚ ᱚᱱᱠᱟᱢ ᱢᱮᱱᱫᱟ, ᱟᱢ ᱴᱷᱮᱱ ᱨᱚᱲ ᱫᱟ᱾ ᱢᱮᱱ ᱟᱠᱚ ᱥᱮᱫᱟᱭ ᱦᱟᱲᱟᱢ ᱦᱚᱲ ᱠᱚ ᱢᱮᱱᱟ, ᱵᱷᱤᱛ ᱦᱚᱸ ᱞᱩᱛᱩᱨ ᱢᱮᱱᱟᱜ ᱛᱟᱭᱟ, ᱡᱷᱟᱹᱱᱴᱤ ᱦᱚᱸ ᱞᱩᱛᱩᱨ ᱢᱮᱱᱟᱜ ᱛᱟᱭᱟ, ᱪᱤᱞᱤ ᱪᱚᱭ ᱟᱸᱡᱚᱢᱟ, ᱚᱠᱟ ᱠᱷᱚᱡ ᱪᱚᱭ ᱟᱸᱡᱚᱢᱟ᱾ ᱟᱞᱚᱢ ᱢᱮᱱᱟ ᱧᱟᱛᱟᱧ ᱮᱨᱟ ᱫᱚ ᱠᱩᱢᱵᱽᱲᱩ ᱜᱮᱭᱟ ᱢᱮᱱᱛᱮ᱾ ᱟᱸᱫᱷᱟ ᱛᱮᱦᱚᱸ ᱚᱱᱟ ᱫᱚ ᱟᱞᱚᱢ ᱨᱚᱲᱟ, ᱟᱢᱟᱜ ᱢᱚᱱᱮ ᱨᱮ ᱫᱚᱦᱚ ᱠᱟᱜ ᱢᱮ᱾ ᱟᱢ ᱫᱚᱢ ᱢᱮᱱᱫᱟ ᱟᱢᱤᱧ ᱞᱟᱹᱭᱟᱢ ᱠᱟᱱᱟ ᱩᱱᱤ ᱠᱩᱢᱵᱽᱲᱩ ᱜᱮᱭᱟ, ᱵᱷᱤᱛ ᱦᱚᱸᱭ ᱟᱸᱡᱚᱢᱟ᱾ ᱩᱱᱤ ᱚᱱᱟ ᱫᱚ ᱴᱷᱤᱠ ᱜᱮᱢ ᱢᱮᱱ ᱠᱮᱫᱟ, ᱚᱱᱟ ᱫᱚ ᱛᱚᱵᱮ ᱴᱷᱤᱠ ᱜᱮ᱾ ᱠᱩᱢᱵᱽᱲᱩ ᱜᱮᱭᱟ ᱡᱟᱦᱟᱸᱭ ᱨᱟᱸᱜᱟᱣ ᱦᱚᱪᱚᱧᱟ, ᱚᱱᱟ ᱛᱮᱜᱮ ᱛᱚ ᱤᱧ ᱫᱚ ᱟᱢ ᱴᱷᱮᱱ ᱦᱚᱧ ᱞᱟᱹᱭᱫᱟ, ᱟᱢ ᱢᱟ ᱤᱧᱟᱹᱜ ᱠᱟᱛᱷᱟ ᱵᱟᱢ ᱥᱮᱱ, ᱟᱢ ᱢᱟ ᱩᱱᱠᱤᱱ ᱥᱮᱫ ᱜᱮᱢ ᱨᱚᱲᱟ᱾ ᱮᱱᱛᱮ ᱟᱵᱮᱱ ᱧᱟᱛᱭᱟ ᱢᱟ ᱡᱩᱛ ᱜᱮ ᱵᱟᱵᱮᱱ ᱡᱩᱛᱩ, ᱡᱩᱛ ᱜᱮ ᱵᱟᱝ, ᱠᱷᱟᱹᱞᱤ ᱡᱷᱚᱜᱽᱲᱟ, ᱠᱷᱟᱹᱞᱤ ᱡᱷᱚᱜᱽᱲᱟ᱾ ᱟᱨ ᱟᱢ ᱦᱚᱸᱢ ᱢᱮᱱᱟ ᱠᱩᱢᱵᱽᱲᱩ ᱜᱮᱭᱟᱭ, ᱟᱨ ᱩᱱᱤ ᱦᱚᱸ ᱥᱟᱹᱨᱤ ᱢᱟ ᱥᱟᱹᱨᱤ ᱜᱮ ᱠᱩᱢᱵᱽᱲᱩ ᱢᱟᱭ ᱠᱩᱢᱵᱽᱲᱩ ᱜᱮ, ᱥᱩᱫᱷᱟᱹᱨ ᱜᱮ ᱵᱟᱭ ᱥᱩᱫᱷᱟᱹᱨᱚᱜ᱾ ᱟᱢ ᱢᱟ ᱮᱱᱛᱮ ᱩᱱᱠᱤᱱ ᱥᱮᱫ ᱜᱮᱢ ᱠᱟᱛᱷᱟ ᱢᱟᱢ ᱥᱮᱫ᱾ ᱟᱯᱮ ᱢᱟ ᱢᱤᱫ ᱫᱚᱞ, ᱢᱤᱫ ᱯᱟᱨᱴᱤ, ᱤᱧ ᱢᱚᱡᱽ ᱜᱤᱧ ᱟᱹᱭᱠᱟᱹᱣᱟ᱾ ᱟᱪᱪᱷᱟ᱾ ᱢᱮᱱ ᱪᱟᱞᱟᱜ ᱞᱟᱹᱜᱤᱫ ᱟᱢ ᱚᱠᱟ ᱥᱮᱫ ᱮᱢ ᱪᱟᱞᱟᱜᱼᱟ? ᱢᱤᱫ ᱜᱷᱟᱹᱲᱤᱡ ᱚᱱᱛᱮᱧ ᱪᱟᱞᱟᱜ ᱠᱟᱱᱟ, ᱦᱟᱱᱟ ᱴᱚᱞᱟ ᱥᱮᱫ᱾ ᱢᱟ᱾ ᱵᱩᱨᱥᱤᱧ ᱩᱞᱴᱟᱹᱣ ᱦᱚᱴᱚᱣᱟᱜᱼᱟ᱾ ᱟᱨ ᱫᱟᱜ ᱟᱹᱜᱩᱧ ᱪᱟᱞᱟᱜᱼᱟ᱾ ᱫᱟᱜ ᱤᱧ ᱟᱹᱜᱩ ᱞᱮᱜᱮ᱾ ᱧᱟᱛᱟᱧ ᱮᱨᱟ ᱢᱟ ᱱᱚᱰᱮ ᱱᱚᱣᱟ ᱠᱩᱭᱞᱟᱹ ᱱᱚᱰᱮ ᱛᱟᱥᱮ ᱦᱚᱴᱚ ᱠᱟᱜᱼᱟ ᱠᱚᱲᱟ, ᱟᱨ ᱟᱡ ᱢᱟ ᱫᱟᱜ ᱟᱹᱜᱩᱭ ᱥᱮᱱ ᱟᱠᱟᱱ᱾ ᱟᱨ ᱤᱧ ᱢᱟ ᱱᱚᱜᱼᱚ ᱱᱚᱝᱠᱟ ᱢᱟᱱᱮ ᱥᱟᱹᱨᱤ ᱜᱮ ᱟᱨ ᱠᱚᱲᱟ ᱦᱚᱸ ᱵᱟᱹᱧ ᱡᱮᱨᱮᱫ ᱡᱚᱝ ᱠᱟᱱ᱾ ᱟᱨ ᱵᱩᱜᱤ ᱛᱮ ᱦᱚᱲᱢᱚ ᱨᱮᱦᱚᱸ ᱞᱟᱸᱜᱟ ᱛᱷᱟᱠᱟᱣ ᱤᱧ ᱟᱹᱭᱠᱟᱹᱣᱮᱫ ᱠᱟᱱᱟ᱾ ᱵᱷᱟᱜᱮ ᱱᱚᱣᱟ ᱛᱟᱥᱮ ᱠᱟᱜᱼᱟ ᱵᱟᱝ, ᱱᱚᱣᱟ ᱜᱤᱧ ᱠᱩᱢᱵᱽᱲᱩᱭ ᱛᱟᱭᱟ᱾ ᱟᱡ ᱢᱟ ᱵᱟᱹᱱᱩᱭ, ᱱᱤᱭᱟᱹ ᱯᱷᱟᱸᱠ ᱨᱮᱜᱮᱧ ᱠᱩᱢᱵᱽᱲᱩᱭ ᱛᱟᱭᱟ᱾ ᱦᱟᱯᱮ ᱚᱱᱟ ᱫᱷᱟᱢᱟᱧ ᱟᱹᱜᱩ ᱠᱟᱜ ᱜᱮ᱾ ᱵᱟᱵᱟᱧ ᱮᱨᱟ ᱫᱚ᱾ ᱪᱮᱫ ᱦᱟᱹᱨ ᱫᱟ? ᱤᱧ ᱛᱟᱥᱮ ᱟᱠᱟᱫ ᱚᱱᱟ ᱠᱩᱭᱞᱟᱹ ᱠᱚᱲᱟ, ᱚᱱᱟ ᱵᱟ ᱫᱚ ᱦᱟᱹᱨᱮᱫ ᱛᱤ, ᱩᱱᱤ ᱜᱮ ᱦᱟᱹᱨᱮᱫ ᱛᱤᱧᱟ, ᱟᱡ ᱦᱚᱯᱚᱱ ᱜᱚ ᱜᱮ ᱦᱟᱹᱨ ᱫᱟ᱾ ᱦᱟᱯᱮᱧ ᱪᱟᱞᱟᱣ ᱞᱮᱱ᱾ ᱟᱡ ᱢᱟ ᱚᱠᱟ ᱥᱮᱫ ᱪᱚᱭ ᱥᱮᱱ ᱟᱠᱟᱱ᱾ ᱦᱟᱯᱮᱧ ᱠᱩᱢᱵᱽᱲᱩ ᱞᱮᱛᱟᱭ ᱜᱮ, ᱦᱟᱹᱨ ᱜᱚᱫ ᱞᱮᱜᱤᱧ᱾ ᱟᱨ ᱱᱚᱝᱠᱟ ᱜᱮ ᱱᱟᱦᱟᱜ ᱮᱠᱫᱚᱢ ᱦᱟᱹᱨ ᱠᱟᱛᱮ ᱱᱚᱝᱠᱟ ᱜᱤᱧ ᱵᱟᱨᱟᱵᱟᱹᱨᱤ ᱠᱟᱛᱟᱭᱟ᱾ ᱤᱧ ᱢᱟ ᱡᱮᱨᱮᱫ ᱦᱚᱸ ᱵᱟᱹᱧ ᱡᱮᱨᱮᱫ ᱫᱟᱲᱮᱭᱟᱜ ᱠᱟᱱ, ᱱᱚᱜᱼᱚ ᱱᱚᱝᱠᱟ᱾ ᱵᱷᱟᱜᱮ ᱡᱮᱨᱮᱫ ᱟᱹᱜᱩ ᱟᱠᱟᱫ ᱱᱚᱣᱟ, ᱱᱚᱣᱟ ᱜᱤᱧ ᱠᱩᱢᱵᱽᱲᱩ ᱞᱮᱛᱟᱭ ᱜᱮ, ᱵᱟᱝ ᱱᱟᱦᱟᱜ ᱮ ᱧᱮᱞ ᱴᱷᱤᱠᱟ᱾ ᱨᱳᱡᱽ ᱦᱤᱞᱳᱜ ᱱᱚᱝᱠᱟ ᱜᱮ ᱦᱟᱸᱜ ᱛᱷᱚᱲᱟ ᱛᱷᱚᱲᱟᱧ ᱤᱛᱠᱤᱨ ᱛᱟᱭᱟ᱾ ᱛᱟᱨ ᱢᱟ ᱦᱩᱭᱩᱜ ᱛᱤᱧ ᱜᱮ ᱱᱟᱦᱟᱜ᱾ ᱢᱟ ᱤᱧᱟᱜ ᱜᱮ ᱦᱟᱹᱨ ᱫᱟ, ᱤᱧᱟᱜ ᱠᱩᱭᱞᱟᱹ ᱜᱮ ᱦᱟᱹᱨ ᱫᱟ ᱩᱱᱤ ᱟᱭᱳ ᱫᱚ᱾ ᱞᱟᱡᱟᱣ ᱵᱟᱭ ᱟᱹᱭᱠᱟᱹᱣ ᱫᱟ, ᱞᱟᱡᱟᱣ᱾ ᱱᱟᱥᱮ ᱦᱚᱸ ᱞᱟᱡᱟᱣ ᱵᱟᱭ ᱟᱹᱭᱠᱟᱹᱣ ᱫᱟ᱾ ᱥᱟᱱᱟᱢᱟᱜ ᱮ ᱠᱩᱢᱵᱽᱲᱩ ᱤᱫᱤ ᱛᱤᱧᱟ᱾ ᱠᱩᱭᱞᱟᱹ ᱮᱱᱛᱮ ᱦᱟᱹᱨ ᱤᱫᱤᱭᱮᱫ ᱠᱟᱱ ᱛᱤᱧ, ᱠᱩᱭᱞᱟᱹ ᱵᱟᱢ ᱯᱚᱲᱟᱣ ᱫᱟᱲᱮᱭᱟᱜ ᱠᱟᱱᱟ᱾ ᱞᱟᱡᱟᱣ ᱵᱟᱢ ᱟᱹᱭᱠᱟᱹᱣ ᱫᱟ᱾ ᱚᱱᱠᱟ ᱢᱮᱱᱟᱢᱟ ᱟᱨ ᱵᱚᱞᱮ ᱵᱟᱢ ᱯᱚᱲᱟᱭᱮᱫ ᱠᱟᱱ᱾ ᱦᱟᱭ ᱨᱮ, ᱦᱟᱭ ᱨᱮ᱾ ᱢᱟᱥᱮ, ᱱᱚᱣᱟ ᱤᱧ ᱯᱚᱲᱟ ᱡᱚᱝ ᱠᱟᱣᱱᱟ, ᱦᱟᱸ? ᱤᱧ ᱨᱟᱵᱟᱝ ᱫᱤᱱ ᱞᱟᱹᱜᱤᱫ ᱤᱧ ᱰᱟᱸᱰᱟ ᱠᱚ ᱦᱟᱹᱥᱩᱭᱤᱧᱟ, ᱟᱨ ᱱᱩᱭ ᱫᱚ ᱚᱱᱮ ᱦᱟᱹᱨ ᱤᱫᱤᱭᱮᱫ ᱛᱤᱧᱟ᱾ ᱱᱩᱭ ᱫᱚ ᱡᱟᱦᱟᱱᱟᱜ ᱜᱮ ᱦᱟᱹᱨ ᱤᱫᱤ ᱛᱤᱧᱟ, ᱡᱟᱦᱟᱱᱟᱜ ᱜᱮ ᱧᱟᱢ ᱛᱤᱧ, ᱚᱱᱟ ᱜᱮ ᱤᱫᱤᱭᱟ᱾ ᱪᱮᱫ ᱞᱮᱠᱟᱱ ᱟᱭᱳ ᱠᱟᱱᱟᱭ ᱱᱩᱭ ᱫᱚ? ᱮᱠᱫᱚᱢ ᱞᱟᱡᱟ ᱥᱚᱨᱚᱢ ᱫᱚ ᱵᱟᱹᱱᱩᱜ ᱛᱟᱭᱟ, ᱱᱟᱥᱮ ᱦᱚᱸ ᱵᱟᱹᱱᱩᱜ ᱛᱟᱭᱟ᱾ ᱦᱟᱹᱯᱟᱹᱭ, ᱫᱟᱜ ᱤᱧ ᱫᱚᱦᱚ ᱞᱮᱜᱮ᱾ ᱟᱨ ᱪᱟᱞᱟᱜ ᱟᱹᱧ ᱚᱸᱰᱮ, ᱵᱟᱹᱭ ᱵᱟᱹᱭ ᱛᱮ ᱯᱟᱛᱨᱟᱣ ᱮᱭᱟ᱾ ᱵᱟ ᱱᱟᱦᱟᱜ ᱮ ᱵᱩᱡᱽ ᱫᱟᱲᱮᱭᱟᱜᱼᱟ, ᱱᱚᱜᱼᱚ ᱱᱚᱝᱠᱟ ᱦᱟᱸᱜ ᱤᱧ ᱵᱟᱨᱟᱵᱟᱹᱨᱤ ᱠᱟᱛᱟᱭᱟ, ᱛᱷᱚᱲᱮ ᱱᱟᱦᱟᱜ ᱮ ᱵᱩᱡᱽ ᱫᱟᱲᱮᱭᱟᱜᱼᱟ ᱟᱫᱚ, ᱵᱚᱞᱮ ᱠᱩᱢᱵᱽᱲᱩ ᱟᱠᱟᱫ ᱛᱤᱧᱟᱹ ᱢᱮᱱᱛᱮ ᱫᱚ᱾ ᱵᱟᱭ ᱧᱮᱞ ᱴᱷᱤᱠᱟ ᱱᱟᱦᱟᱜ᱾ ᱤᱧ ᱯᱟᱹᱨᱤᱧ ᱨᱟᱪᱟ ᱜᱮᱭᱟ᱾ ᱵᱟᱭ ᱵᱟᱰᱟᱭ ᱠᱟᱹᱫᱤᱧ ᱠᱷᱟᱡ ᱪᱮᱫ? ᱟᱪᱪᱷᱟ ᱢᱟ, ᱪᱮᱫ ᱞᱮᱠᱟᱱ ᱦᱚᱲ ᱵᱟᱭ ᱨᱚᱲᱟ? ᱟᱯᱮ ᱚᱲᱟᱜ ᱤᱥᱤᱱ ᱠᱟᱜ᱾ ᱜᱩᱝᱲᱟᱹ ᱦᱚᱲ ᱦᱚᱸᱭ ᱟᱜᱚᱜᱼᱟ, ᱜᱩᱝᱲᱤ ᱦᱚᱲ ᱦᱚᱸᱭ ᱟᱜᱚᱜᱼᱟ᱾ ᱢᱟ ᱟᱪᱪᱷᱟ, ᱪᱮᱫ ᱞᱮᱠᱟᱱ ᱜᱚᱜᱚ ᱦᱚᱲ ᱠᱟᱱᱟᱭ? ᱩᱱ ᱡᱚᱠᱷᱟᱡ ᱡᱟᱹᱱᱩᱢ ᱵᱤᱞᱤ ᱦᱚᱸᱭ ᱦᱟᱹᱨ ᱤᱫᱤ ᱠᱮᱫ ᱛᱤᱧᱟ᱾ ᱟᱨ ᱩᱱᱟᱹᱜ ᱡᱟᱜᱟ ᱡᱚᱢᱤ ᱨᱮᱱᱟᱜ ᱪᱮᱫ ᱠᱚᱨᱮᱱᱟᱜ ᱮᱠᱫᱚᱢᱮ ᱮᱜᱮᱨ ᱠᱤᱫᱤᱧᱟ, ᱨᱟᱪᱟᱜ ᱠᱤᱫᱤᱧᱟ᱾ ᱟᱡ ᱱᱤᱛᱚᱜ ᱤᱧ ᱟᱡ ᱯᱟᱹᱨᱤ ᱤᱧᱤᱧ ᱨᱟᱪᱟ ᱜᱮᱭᱟ᱾ ᱵᱟᱭ ᱵᱟᱰᱟᱭ ᱠᱟᱹᱫᱤᱧ ᱠᱷᱟᱡ, ᱪᱮᱫ ᱞᱮᱠᱟ ᱟᱪᱪᱷᱟ ᱨᱟᱸᱜᱟ ᱵᱟᱭ ᱵᱟᱰᱟᱭ ᱠᱟᱹᱫᱤᱧᱟ? ᱦᱟᱸ? ᱜᱩᱜᱽᱲᱤ ᱦᱚᱲ ᱦᱚᱸᱭ ᱟᱜᱚᱜᱼᱟ, ᱠᱩᱠᱤ ᱦᱚᱲ ᱦᱚᱸᱭ ᱟᱜᱚᱜᱼᱟ᱾ ᱪᱮᱫ ᱵᱚᱞᱮ, ᱦᱟᱸ? ᱟᱢ ᱫᱚ ᱵᱩᱨᱩᱢ ᱵᱤᱧ ᱮᱢ ᱵᱩᱥᱠᱩ ᱤᱫᱤ ᱠᱟᱱᱟ? ᱵᱟᱭ ᱥᱚᱜᱟᱜ ᱢᱮᱭᱟ? ᱦᱟᱸ? ᱡᱟᱹᱨᱩᱲᱮ ᱥᱚᱜᱟᱜ ᱢᱮᱭᱟ᱾ ᱪᱮᱫ ᱮᱢ ᱵᱩᱡᱷᱟᱹᱣ ᱠᱮᱫᱟ ᱵᱚᱞᱮ ᱚᱠᱟᱴᱟᱜ? ᱦᱟᱹᱯᱤᱧ ᱪᱟᱞᱟᱜ᱾ ᱟᱨᱤᱧ ᱪᱟᱞᱟᱜᱼᱟ᱾ ᱵᱷᱟᱜᱮ ᱵᱟᱭ ᱧᱟᱢ ᱟᱠᱟᱫᱤᱧᱟ᱾ ᱱᱚᱣᱟ ᱫᱚ ᱤᱫᱤᱭᱟᱹᱧ ᱟᱨ ᱵᱚᱨᱟ ᱨᱤᱧ ᱵᱷᱚᱨᱟᱣ ᱡᱟᱨᱣᱟ ᱠᱟᱜᱼᱟ᱾ ᱛᱷᱚᱲᱟ ᱛᱷᱚᱲᱟ ᱛᱮ ᱨᱳᱡᱽ ᱦᱤᱞᱳᱜ ᱱᱚᱝᱠᱟ ᱜᱤᱧ ᱠᱩᱢᱵᱽᱲᱩᱭ ᱛᱟᱭᱟ᱾ ᱵᱟᱝ ᱱᱟᱦᱟᱜ ᱮ ᱵᱩᱡᱤᱧᱟ, ᱟᱡ ᱫᱚ ᱵᱩᱡᱷᱟᱹᱣ᱾ ᱤᱧ ᱢᱟ ᱡᱮᱨᱮᱫ ᱦᱚᱸ ᱵᱟᱹᱧ ᱡᱮᱨᱮᱫ ᱫᱟᱲᱮᱭᱟᱜ ᱠᱟᱱ ᱱᱚᱜᱼᱚᱭ ᱱᱚᱝᱠᱟ᱾ ᱪᱮᱫ ᱱᱟ ᱦᱚᱯᱚᱱ ᱴᱤ? ᱪᱮᱫ ᱵᱟᱢ ᱡᱮᱨᱮᱫ ᱫᱟᱲᱮᱭᱟᱜ ᱠᱟᱱᱟ? ᱵᱟᱢ ᱡᱮᱨᱮᱫ ᱫᱟᱲᱮᱭᱟᱜ ᱠᱟᱱᱟ? ᱱᱚᱰᱮ ᱧᱟᱢ ᱟᱠᱟᱫᱟ ᱵᱚᱞᱮ ᱠᱷᱩᱵ᱾ ᱦᱮᱸ? ᱦᱮᱸ ᱱᱟ, ᱟᱫᱚᱧ ᱤᱫᱤᱭᱮᱫ ᱠᱟᱱ ᱛᱟᱦᱮᱸ ᱫᱚ, ᱪᱤᱠᱟᱭᱮᱱᱟ? ᱦᱮᱸ? ᱪᱮᱫ ᱪᱤᱠᱟᱭᱮᱱᱟ? ᱪᱮᱫ ᱪᱤᱠᱟᱭᱮᱱᱟ? ᱵᱟᱢ ᱡᱮᱨᱮᱫ ᱫᱟᱲᱮᱭᱟᱜ ᱠᱟᱱᱟ? ᱟᱢ ᱫᱚ ᱤᱧᱟᱜ ᱜᱮᱢ ᱧᱮᱞ ᱧᱟᱢ ᱫᱟ ᱥᱟᱱᱟᱢᱟᱜ, ᱦᱮᱸ? ᱵᱟᱹᱧ ᱡᱮᱨᱮᱫ ᱫᱟᱲᱮᱭᱟᱜ ᱠᱟᱱ ᱛᱮ ᱵᱟᱹᱧ ᱤᱫᱤᱭᱮᱫ ᱠᱟᱱ ᱛᱟᱢ᱾ ᱪᱮᱫᱟᱜ ᱮᱢ ᱤᱫᱤᱭᱮᱫ ᱛᱤᱧᱟᱹ ᱱᱟ? ᱤᱧ ᱩᱱᱟᱹᱜ ᱦᱟᱨᱚᱱ ᱠᱟᱛᱮᱧ ᱡᱮᱨᱮᱫ ᱠᱟᱫᱟ, ᱦᱮᱸ? ᱪᱟᱞᱟᱜ ᱢᱮ ᱢᱩᱸᱰᱩ ᱛᱮ᱾ ᱪᱟᱞᱟᱜ ᱢᱮ᱾ ᱵᱟ ᱵᱩᱡᱽ ᱠᱟᱜ ᱠᱷᱟᱱ᱾ ᱱᱮ ᱛᱟᱢ ᱱᱟ, ᱦᱟᱱᱮ ᱛᱟᱢ, ᱦᱟᱱᱮ ᱛᱟᱢ ᱱᱟ, ᱦᱟᱱᱮ ᱛᱟᱢ, ᱦᱟᱱᱮ ᱛᱟᱢ, ᱢᱟ, ᱦᱟᱱᱮᱧ ᱮᱢ ᱠᱟᱜ ᱛᱟᱢᱟ᱾ ᱦᱟᱱᱮ ᱛᱟᱢ᱾ ᱤᱫᱤ ᱢᱮ ᱱᱟ, ᱤᱫᱤ ᱢᱮ᱾ ᱪᱮᱫ ᱤᱫᱤ ᱢᱮ ᱱᱟ ᱟᱢ, ᱦᱮᱸ? ᱪᱮᱫ ᱮᱢ ᱫᱷᱟᱠᱟ ᱡᱩᱛᱩ ᱫᱤᱧᱟ? ᱤᱫᱤ ᱛᱟᱢ᱾ ᱦᱟᱱᱮ ᱛᱟᱢ, ᱦᱟᱱᱮ, ᱢᱟ᱾ ᱤᱫᱤ ᱢᱮ ᱱᱟ᱾ ᱟᱢ ᱜᱮ ᱤᱫᱤ ᱢᱮ, ᱟᱢ, ᱦᱟᱱᱮ᱾ ᱱᱮᱧ ᱦᱟᱹᱨ ᱡᱩᱴᱟᱹ ᱮᱢ ᱠᱟᱱᱟ, ᱱᱮ, ᱱᱮ, ᱱᱮ᱾ ᱤᱫᱤ ᱛᱟᱵᱮ ᱢᱮ, ᱱᱮ, ᱱᱮ᱾ ᱵᱟᱹᱧ ᱤᱫᱤ ᱛᱟᱢᱟ, ᱪᱤᱠᱟᱹᱧ ᱤᱫᱤ ᱛᱟᱢᱟ? ᱦᱟᱱᱮ ᱛᱟᱢ, ᱵᱟᱹᱧ ᱤᱫᱤ ᱛᱟᱢᱟ᱾ ᱤᱫᱤ ᱢᱮ, ᱪᱮᱫᱟᱜ ᱵᱟᱢ ᱤᱫᱤᱭᱫᱟ? ᱟᱢ ᱱᱟᱢ ᱡᱮᱨᱮᱫ ᱟᱠᱟᱫᱟ᱾ ᱤᱫᱤ ᱥᱟᱱᱟᱭᱮᱫ ᱢᱮᱭᱟ, ᱦᱮᱸ? ᱠᱚᱭ ᱞᱤᱧ ᱠᱷᱟᱡ ᱮᱢ, ᱪᱮᱫ ᱵᱟᱹᱧ ᱮᱢ ᱛᱟᱢᱟ? ᱦᱮᱸ? ᱚᱠᱚᱭ ᱵᱟᱲᱟᱭ ᱪᱚ, ᱮᱢ ᱠᱤᱧ ᱪᱚᱢ ᱵᱟᱪᱚᱢ ᱮᱢ ᱠᱤᱧ᱾ ᱟᱫᱚ ᱟᱢ ᱫᱚ ᱩᱠᱩ ᱠᱩᱢᱵᱽᱲᱩ ᱛᱮᱢ ᱤᱫᱤᱭᱮᱫ ᱠᱟᱱ ᱛᱤᱧᱟ ᱪᱮᱫ? ᱚᱱᱟ ᱫᱚ ᱵᱷᱟᱞᱮᱢ ᱠᱟᱹᱢᱤᱭᱮᱫᱟ? ᱟᱨ ᱤᱧ ᱦᱚᱸ ᱪᱮᱫ ᱢᱚᱡᱽ ᱜᱤᱧ ᱟᱹᱭᱠᱟᱹᱣ ᱮᱫᱟ? ᱦᱮᱸ? ᱪᱮᱠᱟ ᱢᱤᱫ ᱫᱷᱟᱢᱟ ᱜᱟᱱ ᱵᱟᱹᱧ ᱮᱢ ᱠᱮᱢᱟ? ᱟᱢ ᱫᱚ ᱮᱢᱚᱜ ᱦᱚᱲ ᱫᱚ ᱵᱟᱝ ᱠᱟᱱᱟ᱾ ᱛᱷᱚᱲᱮ ᱠᱟᱱᱟᱢ ᱮᱢᱚᱜ ᱦᱚᱲ ᱫᱚ᱾ ᱱᱤᱛᱚᱜ ᱱᱚᱜᱼᱚᱭ ᱤᱫᱤᱭᱮᱫ ᱠᱟᱱ ᱛᱟᱢ ᱠᱷᱟᱡ ᱪᱮᱫ ᱞᱮᱠᱟᱢ ᱟᱸᱴᱮᱢ ᱟᱹᱭᱠᱟᱹᱣ ᱜᱚᱫ ᱠᱮᱫᱟ? ᱟᱸᱴ ᱵᱟᱠᱷᱟᱱ ᱪᱤᱠᱟ? ᱚ ᱦᱚ ᱦᱚ, ᱚᱱᱠᱟᱢ ᱢᱮᱱᱟ? ᱛᱤᱥ ᱜᱟᱱᱮᱢ ᱠᱚᱭ ᱞᱟᱜᱟᱣ ᱠᱟᱫᱤᱧᱟ? ᱦᱮᱸ? ᱠᱚᱭ ᱠᱟᱫᱤᱧᱟ? ᱥᱮ ᱚᱠᱟ ᱫᱤᱱ? ᱪᱮᱫ ᱫᱤᱱ? ᱚ ᱦᱚ ᱦᱚ, ᱟᱢ ᱪᱩᱪᱷᱲᱤ ᱫᱚᱢ ᱮᱢᱚᱜᱼᱟ? ᱟᱢ ᱢᱟ ᱛᱚ ᱪᱮᱫ ᱦᱚᱸ ᱵᱟᱝ, ᱡᱤᱞ ᱟᱨ ᱦᱟᱹᱠᱩᱭᱟ᱾ ᱢᱤᱫ ᱫᱤᱱ ᱜᱟᱱᱮᱢ ᱮᱢ ᱠᱟᱣᱫᱤᱧᱟ? ᱦᱮᱸ? ᱩᱠᱩᱨᱮᱢ ᱢᱮᱱᱟ, ᱟᱡ ᱦᱚᱯᱚᱱ ᱜᱚ ᱵᱚᱞᱮ ᱦᱟᱢᱟᱞ ᱦᱚᱲᱢᱚ ᱦᱮᱱᱟᱭᱟ᱾ ᱮᱢ ᱟᱛᱟᱨᱮᱭᱟᱹᱧ᱾ ᱡᱟᱹᱛ ᱵᱟᱢ ᱮᱢᱚᱜᱼᱟ, ᱟᱢ ᱞᱮᱠᱟᱱ ᱪᱩᱪᱷᱱᱤ ᱦᱚᱲ ᱫᱚ ᱚᱠᱟ ᱨᱮᱦᱚᱸ ᱵᱟᱹᱱᱩᱜ ᱠᱚᱣᱟ᱾ ᱛᱤᱥ ᱮᱢ ᱠᱚᱭ ᱠᱤᱫᱤᱧᱟ? ᱛᱤᱥ ᱦᱚᱸ? ᱰᱷᱮᱨ ᱟᱞᱚᱢ ᱨᱚᱲᱟ ᱱᱟ, ᱯᱷᱚᱴᱚᱨ ᱯᱷᱚᱴᱚᱨ, ᱵᱩᱡᱽ ᱠᱮᱫᱟᱢ? ᱛᱤᱥᱮᱢ ᱠᱚᱭ ᱠᱟᱫᱤᱧᱟ? ᱛᱤᱥᱮᱢ ᱪᱟᱞᱟᱣ ᱠᱟᱱᱟ? ᱩᱠᱩᱨ ᱨᱮ ᱢᱮᱱᱟᱜ, ᱢᱤᱫ ᱨᱟᱪᱟ ᱨᱮ ᱢᱮᱱᱟᱜ ᱞᱤᱧᱟᱹ, ᱵᱚᱞᱮ ᱮᱢ ᱟᱛᱟᱨᱮᱭᱟᱹᱧ, ᱡᱟᱹᱛ ᱵᱟᱢ ᱮᱢᱚᱜᱼᱟ᱾ ᱪᱟᱞᱟᱜ ᱟᱢ ᱛᱚᱵᱮ ᱛᱚ᱾ ᱪᱩᱪᱷᱱᱤ ᱦᱚᱲ ᱠᱟᱱᱟᱢ ᱟᱢ ᱫᱚ᱾ ᱥᱟᱱᱟᱢᱟᱜ ᱜᱮ ᱠᱩᱢᱵᱽᱲᱩ ᱠᱟᱛᱮᱢ ᱤᱫᱤ ᱛᱮ᱾ ᱛᱤᱱᱟᱹᱜ ᱤᱧ ᱠᱩᱢᱵᱽᱲᱩ ᱤᱫᱤ ᱠᱮᱫ ᱛᱟᱢᱟ? ᱚᱱᱟᱛᱮ? ᱱᱚᱜᱼᱚᱭ ᱱᱚᱣᱟ ᱦᱚᱸ ᱤᱭᱟᱹ ᱦᱚᱸ ᱠᱚᱲᱟ ᱦᱚᱸᱢ ᱤᱫᱤᱭᱮᱫ ᱛᱤᱧᱟ᱾ ᱚᱱᱟ ᱡᱚᱠᱷᱚᱱ ᱨᱮ ᱡᱟᱹᱱᱩᱢ ᱦᱚᱸᱢ ᱤᱫᱤ ᱠᱮᱫ ᱛᱤᱧᱟ᱾ ᱢᱟᱥᱮ, ᱢᱟᱥᱮ᱾ ᱟᱫᱚ ᱱᱟ ᱡᱟᱹᱱᱩᱢ ᱫᱚ ᱡᱚᱡᱚᱢ ᱥᱟᱱᱟ ᱠᱤᱫᱤᱧᱟ, ᱤᱧᱟᱹᱜ ᱢᱮᱫ ᱥᱟᱢᱟᱝ ᱨᱮᱢ ᱛᱟᱥᱮ ᱠᱟᱜᱼᱟ, ᱟᱫᱚ ᱵᱟᱹᱧ ᱤᱫᱤᱭᱟ? ᱦᱮᱸ? ᱟᱫᱚᱢ ᱠᱚᱭ ᱞᱤᱧ ᱠᱷᱟᱡ ᱪᱮᱫ ᱡᱚᱢ ᱞᱟᱹᱜᱤᱫ ᱫᱚ ᱵᱟᱹᱧ ᱮᱢ ᱠᱟᱱᱟ? ᱟᱢ ᱢᱟ ᱵᱟᱢ ᱮᱢᱚᱜ, ᱛᱷᱚᱲᱮᱢ ᱮᱢᱚᱜᱼᱟ? ᱛᱤᱥ ᱪᱚᱢ ᱮᱢ ᱠᱟᱣᱫᱤᱧ? ᱢᱟᱥᱮ ᱞᱟᱹᱭ ᱢᱮ᱾ ᱚᱱᱠᱟ ᱢᱤᱛᱟᱹᱧᱟ? ᱚᱱᱠᱟ ᱢᱤᱛᱟᱹᱧᱟ? ᱢᱟ, ᱢᱟᱥᱮ, ᱢᱟ, ᱢᱟ, ᱢᱟᱥᱮ, ᱟᱢ ᱜᱮᱢ ᱫᱟᱞ ᱫᱟᱲᱮᱭᱟᱹᱧᱟ? ᱤᱧ ᱫᱚ ᱵᱟᱹᱧ ᱫᱟᱞ ᱫᱟᱲᱮᱭᱟᱢᱟ ᱥᱤᱥᱤ᱾ ᱦᱮᱸ? ᱢᱟᱥᱮ, ᱚᱠᱚᱭ ᱴᱷᱮᱱ ᱫᱟᱲᱮᱭᱟᱜᱼᱟ? ᱟᱭᱳ ᱫᱚ ᱱᱟᱥᱮ ᱦᱚᱸ ᱵᱟᱭ ᱧᱮᱞ ᱜᱚᱫ ᱠᱟᱜᱼᱟ ᱵᱚᱞᱮ, ᱱᱟᱥᱮ ᱦᱚᱸ ᱵᱟᱭ ᱧᱮᱞ ᱜᱚᱫ ᱠᱟᱜᱼᱟ᱾ ᱪᱮᱫ ᱵᱚᱞᱮ ᱵᱩᱡᱽ ᱠᱮᱫᱟ? ᱪᱮᱫ? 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 ᱟᱢ ᱫᱚ ᱦᱚᱲ ᱵᱟᱢ ᱢᱮᱱᱟ, ᱢᱮᱱᱛᱮ ᱵᱚᱞᱮ ᱮᱢ ᱟᱛᱟᱨᱟᱭᱟ᱾ ᱯᱟᱥᱮᱡ ᱪᱚ ᱡᱚᱡᱚᱢ ᱥᱟᱱᱟᱭᱮᱫ ᱠᱟᱱ᱾ ᱢᱤᱫ ᱫᱤᱱ ᱜᱟᱱᱮᱢ ᱮᱢ ᱠᱟᱣᱫᱤᱧᱟ, ᱡᱟᱹᱛ ᱵᱟᱢ ᱮᱢ ᱠᱟᱣᱫᱤᱧᱟ᱾ ᱫᱤᱱ ᱜᱟᱱ ᱵᱟᱢ ᱮᱢ ᱠᱟᱣᱫᱤᱧᱟ ᱪᱮᱫ ᱦᱚᱸ, ᱱᱤᱱᱟᱹᱜ ᱫᱤᱱ ᱜᱟᱱᱮᱢ ᱮᱢ ᱠᱟᱣᱫᱤᱧᱟ, ᱦᱮᱸ? ᱟᱨ ᱱᱤᱛᱚᱜ ᱫᱚ ᱤᱫᱤᱭᱮᱫ ᱠᱟᱱ ᱛᱟᱢ ᱠᱷᱟᱡ ᱪᱮᱫ ᱞᱮᱠᱟ ᱟᱸᱴᱮᱢ ᱟᱹᱭᱠᱟᱹᱣ ᱠᱮᱫᱟ ᱵᱚᱞᱮ? ᱠᱚᱭᱮᱧᱟᱢ ᱛᱚᱵᱮ ᱛᱷᱚᱱᱟ, ᱟᱢ ᱪᱮᱫᱟᱜ ᱠᱩᱢᱵᱽᱲᱩ ᱠᱟᱛᱮᱢ ᱤᱫᱤᱭᱮᱫ ᱛᱤᱧᱟ? ᱚᱱᱟ ᱞᱟᱹᱭ ᱢᱮᱥᱮ᱾ ᱦᱮᱸ? ᱟᱢ ᱫᱚ ᱱᱟ ᱩᱠᱩᱨᱮᱢ ᱢᱮᱱᱟ? ᱵᱚᱞᱮ ᱢᱤᱫ ᱨᱟᱪᱟ ᱨᱮ ᱢᱮᱱᱟᱜ ᱞᱤᱧᱟᱹ, ᱟᱹᱞᱤᱧ ᱧᱮᱛᱮᱭᱟ, ᱱᱚᱝᱠᱟ ᱢᱮᱱᱟᱭᱟ, ᱮᱢᱟᱣᱟᱭᱟᱹᱧ᱾ ᱟᱢ ᱫᱚ ᱢᱟ ᱛᱤᱥ ᱦᱚᱸ ᱵᱟᱢ ᱮᱢᱚᱜ, ᱤᱱᱟᱹᱜ ᱪᱩᱪᱷᱱᱤ ᱦᱚᱲ ᱠᱟᱱᱟᱢ ᱟᱢ ᱫᱚ᱾ ᱩᱠᱩᱨᱮᱢ ᱦᱟᱹᱴᱤᱧᱟ? ᱪᱩᱪᱷᱱᱤ ᱢᱤᱛᱟᱹᱧᱟ, ᱪᱩᱪᱷᱱᱤ ᱢᱤᱛᱟᱹᱧᱟ᱾ ᱢᱮᱛᱟᱢ ᱜᱤᱭᱟᱹᱧ, ᱪᱮᱠᱟ ᱵᱟᱹᱧ ᱢᱮᱛᱟᱢᱟ? ᱟᱢᱟᱜ ᱠᱩᱢᱵᱽᱲᱩ ᱤᱫᱤ ᱛᱤᱧ, ᱠᱩᱢᱵᱽᱲᱩ᱾ ᱦᱮᱸ, ᱠᱩᱢᱵᱽᱲᱩ ᱢᱤᱛᱟᱹᱧᱟ, ᱠᱩᱢᱵᱽᱲᱩ᱾ ᱛᱤᱱᱟᱹᱜ ᱤᱧ ᱠᱩᱢᱵᱽᱲᱩ ᱠᱮᱫ ᱛᱟᱢᱟ? ᱪᱮᱫ ᱠᱚᱧ ᱠᱩᱢᱵᱽᱲᱩ ᱠᱮᱫ ᱛᱟᱢᱟ? ᱠᱩᱢᱵᱽᱲᱩ ᱠᱟᱛᱮ ᱟᱢᱟᱜ, ᱠᱩᱢᱵᱽᱲᱩ ᱠᱟᱛᱮ ᱥᱟᱱᱟᱢᱟᱜ ᱟᱢᱮᱢ ᱠᱩᱞᱟᱹᱜ ᱠᱟᱱ ᱤᱧᱟᱹᱜ ᱛᱮ, ᱠᱩᱢᱵᱽᱲᱩ ᱠᱟᱛᱮ, ᱠᱩᱢᱵᱽᱲᱩ ᱠᱟᱛᱮ᱾ ᱦᱮᱸ ᱪᱚ, ᱥᱟᱹᱨᱤ ᱜᱮ ᱤᱧ ᱢᱟ ᱟᱢᱟᱜ ᱛᱮᱜᱮᱧ ᱠᱩᱞᱟᱹᱜ ᱠᱟᱱ ᱮᱠᱫᱚᱢ᱾ ᱵᱟᱝ ᱪᱚ ᱵᱟᱝ, ᱠᱚᱠᱚᱭ ᱫᱚᱢ ᱪᱤᱠᱟᱹᱜ ᱠᱟᱱ ᱪᱚ? ᱟᱨᱮ? ᱠᱚᱭᱮᱧᱟᱢ ᱛᱚᱵᱮ ᱛᱷᱚ, ᱦᱮᱸ? ᱪᱤᱠᱟᱹᱜ ᱠᱟᱱᱟ ᱠᱤᱱ ᱭᱟ? ᱥᱟᱞᱟ ᱧᱟᱛᱭᱟ ᱮᱨᱟ ᱡᱩᱛ ᱜᱮ ᱵᱟᱹᱠᱤᱱ ᱡᱩᱛᱩᱜᱼᱟ, ᱢᱤᱫ ᱨᱚᱠᱚᱢ ᱛᱟᱯᱟᱢ, ᱢᱤᱫ ᱨᱚᱠᱚᱢ ᱱᱩᱠᱤᱱ ᱫᱚ ᱪᱤᱠᱟᱹ ᱪᱟᱵᱟᱣ ᱠᱟᱱᱟ ᱠᱤᱱ᱾ ᱵᱟᱯᱨᱮ, ᱛᱟᱯᱟᱢᱚᱜ ᱛᱮᱜᱮ᱾ ᱢᱟ ᱠᱟᱹᱣᱢᱚᱜ ᱢᱮ, ᱠᱟᱹᱣᱢᱚᱜ ᱵᱮᱱ᱾ ᱯᱚᱲᱟ ᱵᱟᱢ ᱡᱮᱨᱮᱫ ᱫᱟᱲᱮᱭᱟᱜ ᱠᱟᱱᱟ? ᱤᱧᱟᱹᱜ ᱮᱢ ᱠᱩᱢᱵᱽᱲᱩ ᱤᱫᱤᱭᱮᱫᱟ? ᱦᱟᱱᱮ ᱢᱩᱸᱰᱩ ᱨᱮᱱᱟᱜ ᱵᱷᱟᱹᱜᱤ ᱛᱮ ᱯᱚᱲᱟ, ᱦᱮᱸ? ᱟᱨᱮ, ᱚᱱᱟ ᱠᱩᱭᱞᱟᱹ ᱫᱚᱠᱤᱱ ᱪᱤᱠᱟᱹᱣ ᱠᱟᱫᱟ? ᱚᱱᱟ ᱯᱚᱲᱟ ᱵᱟᱢ ᱡᱮᱨᱮᱫᱟ? ᱥᱤᱧ ᱪᱷᱟᱹᱛᱩᱨ ᱠᱟᱜ, ᱦᱟᱱᱛᱮ ᱱᱟᱛᱮ ᱠᱤᱱ ᱪᱟᱯᱟᱫ ᱟᱠᱟᱫ᱾ ᱟᱨ ᱠᱤᱱ ᱡᱷᱚᱜᱽᱲᱟᱜ ᱠᱟᱱ ᱫᱚ, ᱦᱟᱯᱮ ᱥᱮᱧ ᱪᱟᱞᱟᱣ ᱜᱤᱧ ᱧᱮᱞ ᱞᱮᱠᱤᱱ ᱜᱮ᱾ ᱦᱟᱯᱮᱧ ᱪᱟᱞᱟᱣ ᱞᱮᱱ᱾ ᱱᱮ ᱱᱟ, ᱱᱮ, ᱱᱮ, ᱤᱫᱤ ᱢᱮ, ᱱᱮ ᱱᱟ᱾ ᱤᱫᱤ ᱛᱟᱢ ᱱᱟ, ᱟᱢ ᱤᱫᱤ ᱢᱮ, ᱪᱮᱫ ᱞᱮᱠᱟᱢ ᱤᱭᱟᱹᱣᱟᱹᱧ ᱠᱟᱱᱟ, ᱦᱟᱹᱨᱟᱹᱧ ᱠᱟᱱᱟ, ᱤᱫᱤ ᱛᱟᱢ ᱥᱮ ᱟᱢ, ᱤᱫᱤ ᱢᱮ᱾ ᱤᱧ ᱵᱚᱞᱮ ᱢᱤᱫ ᱠᱟᱹᱴᱤᱡ ᱵᱚᱞᱮ ᱤᱫᱤ, ᱪᱮᱫ ᱞᱮᱠᱟ ᱟᱸᱴ ᱟᱹᱭᱠᱟᱹᱜ ᱠᱟᱱᱟ? ᱤᱫᱤ ᱛᱟᱢ, ᱵᱟᱹᱧ ᱤᱫᱤ ᱛᱟᱢᱟ, ᱨᱚᱲ ᱟᱸᱡᱚᱢ ᱠᱟᱛᱮ ᱤᱫᱤ ᱛᱟᱢᱟ, ᱪᱮᱫᱟᱜ ᱤᱧ ᱤᱫᱤ ᱛᱟᱢᱟ ᱱᱤᱛᱚᱜ? ᱵᱟᱹᱧ ᱤᱫᱤ ᱛᱟᱢᱟ, ᱦᱮᱸ? ᱵᱟᱹᱧ ᱤᱫᱤ ᱛᱟᱢᱟ᱾ ᱤᱫᱤ ᱢᱮ, ᱤᱫᱤ ᱢᱮ᱾ ᱵᱟᱹᱧ ᱤᱫᱤ ᱛᱟᱢᱟ᱾ ᱢᱟ ᱱᱟ, ᱟᱢ ᱜᱮ ᱵᱩᱨᱥᱤ ᱢᱮ, ᱵᱩᱨᱥᱤ ᱢᱮ ᱱᱮ᱾ ᱟᱢ ᱮᱢ ᱡᱮᱨᱮᱫ ᱠᱟᱫᱟ, ᱟᱢ ᱜᱮ ᱵᱩᱨᱥᱤ ᱢᱮ᱾ ᱠᱩᱢᱵᱽᱲᱩ ᱠᱟᱛᱮ ᱵᱩᱨᱥᱤ ᱢᱮ, ᱠᱩᱢᱵᱽᱲᱩ ᱠᱟᱛᱮ ᱵᱩᱨᱥᱤ ᱢᱮ᱾ ᱠᱩᱢᱵᱽᱲᱩ ᱢᱮᱛᱟᱹᱧᱟ, ᱠᱩᱢᱵᱽᱲᱩ ᱢᱮᱛᱟᱹᱧᱟ, ᱦᱮᱸ? ᱠᱩᱢᱵᱽᱲᱩ ᱢᱮᱛᱟᱹᱧᱟ, ᱠᱩᱢᱵᱽᱲᱩ ᱜᱮ᱾ ᱠᱩᱢᱵᱽᱲᱩ ᱦᱮᱣᱟ ᱦᱚᱲ ᱫᱚ ᱚᱱᱮ ᱚᱱᱠᱟ᱾ ᱚᱱᱟ ᱫᱚ ᱱᱟ, ᱢᱚᱪᱟᱧ ᱛᱚᱯᱟᱜ ᱛᱟᱭᱟ ᱱᱟᱦᱟᱜ᱾ ᱵᱟᱭ ᱵᱟᱲᱟᱭ ᱛᱟᱵᱚᱱ ᱠᱷᱟᱡ᱾ ᱢᱚᱪᱟᱧ ᱛᱚᱯᱟᱜ ᱛᱟᱭᱟ, ᱢᱚᱪᱟ ᱠᱷᱟᱱ ᱫᱚ ᱱᱟ, ᱢᱚᱪᱟ ᱠᱷᱟᱱ ᱫᱚ ᱱᱟ, ᱢᱚᱪᱟ ᱠᱷᱟᱱ ᱫᱚ ᱵᱟᱢ ᱫᱟᱲᱮᱭᱟᱜ ᱠᱟᱱᱟ᱾ ᱦᱮᱸ? ᱠᱩᱢᱵᱽᱲᱩ, ᱠᱩᱢᱵᱽᱲᱩ ᱢᱮᱛᱟᱹᱧ ᱠᱟᱱᱟ᱾ ᱪᱮᱫ ᱠᱚᱧ ᱠᱩᱢᱵᱽᱲᱩ ᱠᱮᱫ ᱛᱟᱢᱟ? ᱟᱨ ᱛᱤᱱᱟᱹᱜ ᱤᱧ ᱠᱩᱢᱵᱽᱲᱩ ᱠᱮᱫ ᱛᱟᱢᱟ? ᱪᱮᱫᱟᱜ ᱦᱚᱲ ᱵᱟᱢ ᱡᱟᱨᱣᱟ ᱟᱹᱫᱤᱧᱟ? ᱠᱩᱢᱵᱽᱲᱩ ᱢᱮᱛᱟᱹᱧ ᱠᱟᱱᱟ, ᱦᱮᱸ? ᱪᱮᱫᱟᱜ ᱵᱟᱢ ᱥᱟᱵ ᱞᱤᱫᱤᱧᱟ? ᱴᱟᱴᱟ ᱞᱮ ᱠᱩᱦᱟᱹ ᱪᱚᱯᱲᱮ ᱠᱮᱫ ᱛᱤᱧᱟ᱾ ᱟᱨ ᱠᱩᱦᱟᱹ ᱛᱟᱢᱟ, ᱪᱮᱫ ᱮ ᱵᱩᱡᱽ ᱠᱮᱫᱟ ᱵᱚᱞᱮ? ᱦᱮᱸ? ᱱᱩᱭ ᱟᱭᱳ ᱫᱚ ᱵᱟᱭ ᱥᱟᱢᱡᱟ ᱛᱤᱥ ᱦᱚᱸ, ᱟᱨ ᱱᱩᱭ ᱥᱚᱸᱜᱮ ᱫᱚ ᱤᱧ ᱫᱚ ᱵᱟᱹᱧ ᱫᱟᱲᱮᱭᱟᱜᱼᱟ᱾ ᱤᱱᱟᱹᱜ ᱮ ᱨᱚᱲ ᱫᱟᱲᱮᱭᱟᱜᱼᱟ, ᱦᱮᱸ? ᱤᱱᱟᱹᱜ ᱮ ᱮᱜᱮᱨᱤᱧᱟ᱾ ᱦᱮᱸ, ᱤᱧ ᱜᱤᱧ ᱨᱚᱲ ᱫᱟᱲᱮᱭᱟᱜᱼᱟ, ᱟᱢ ᱢᱟ ᱵᱟᱢ ᱨᱚᱲ ᱫᱟᱲᱮᱭᱟᱜᱼᱟ᱾ ᱟᱢ ᱫᱚᱢ ᱨᱚᱲ ᱫᱟᱲᱮᱭᱟᱜ ᱛᱮ ᱛᱷᱚᱲᱮ? ᱵᱟᱢ ᱨᱚᱲ ᱫᱟᱲᱮᱭᱟᱜᱼᱟ ᱟᱢ ᱫᱚ᱾ ᱪᱤᱠᱟᱹᱜ ᱠᱟᱱᱟ ᱵᱮᱱ? ᱪᱤᱠᱟᱹᱭᱮᱱᱟᱭ? ᱪᱮᱫ ᱮᱢ ᱵᱟᱡᱟᱣᱱᱟ? ᱪᱤᱠᱟᱹᱜ ᱠᱟᱹᱱᱟᱹᱧ? ᱵᱚᱠᱚᱢ ᱵᱟᱹᱦᱩ ᱧᱮᱞᱮ ᱢᱮ᱾ ᱩᱱᱤ ᱪᱤᱠᱟᱹᱭᱮᱫᱤᱧ ᱠᱟᱱᱟ? ᱧᱮᱞ ᱠᱟᱫᱮ ᱜᱮ ᱪᱮᱫ ᱤᱧ ᱧᱮᱞᱮᱭᱟ? ᱪᱤᱠᱟᱹᱜ ᱠᱟᱱᱟ ᱵᱮᱱ ᱵᱚᱞᱮ? ᱪᱤᱠᱟᱹᱜ ᱠᱟᱱᱟ ᱵᱮᱱ? ᱨᱚᱲ ᱛᱮᱦᱚᱸ ᱮᱜᱮᱨ ᱛᱮᱦᱚᱸ ᱵᱚᱞᱮ ᱵᱟᱭ ᱞᱟᱡᱟᱜᱼᱟ᱾ ᱚᱱᱟ ᱵᱩᱨᱥᱤ, ᱵᱩᱨᱥᱤ ᱯᱚᱲᱟ ᱚᱱᱟ᱾ ᱪᱤᱠᱟᱹᱭᱮᱱᱟ ᱵᱩᱨᱥᱤ ᱯᱚᱲᱟ? ᱦᱟᱹᱨ ᱤᱫᱤᱭᱮᱫ ᱛᱤᱧᱟ ᱟᱡ ᱦᱚᱯᱚᱱ ᱜᱚ, ᱪᱮᱫᱟᱜ ᱩᱠᱩ ᱩᱠᱩ ᱛᱮ? ᱪᱮᱫ ᱠᱚᱭ ᱞᱮᱱ ᱠᱷᱟᱡ ᱫᱚ ᱵᱟᱹᱧ ᱮᱢ ᱠᱮᱭᱟ? ᱦᱮᱸ? ᱟᱫᱚ ᱠᱩᱢᱵᱽᱲᱩ ᱠᱟᱛᱮ ᱤᱫᱤᱭᱮᱫ ᱛᱤᱧᱟ, ᱵᱟᱹᱧ ᱨᱟᱸᱜᱟᱜᱼᱟ? ᱦᱮᱸ? ᱟᱫᱚ ᱠᱩᱢᱵᱽᱲᱩ ᱫᱚ ᱵᱟᱠᱚ ᱢᱮᱛᱟᱜᱼᱟ, ᱟᱯᱱᱟᱨ ᱵᱚᱭᱦᱟᱣᱟᱜ ᱜᱮᱛᱚ᱾ ᱟᱯᱱᱟᱨ ᱚᱲᱟᱜ ᱨᱮᱭᱟᱜ ᱪᱮᱫ ᱠᱩᱢᱵᱽᱲᱩ ᱫᱚ ᱵᱟᱠᱚ ᱢᱮᱛᱟᱜᱼᱟ᱾ ᱱᱚᱣᱟ ᱤᱭᱟᱹ ᱫᱚ ᱱᱚᱰᱮ ᱰᱟᱴᱟ ᱠᱚᱭ ᱠᱩᱦᱟᱹ ᱠᱮᱫ ᱛᱤᱧᱟ᱾ ᱰᱟᱴᱟ ᱦᱟᱹᱥᱩᱭᱤᱫᱤᱧ ᱠᱟᱱᱟ᱾ ᱰᱟᱴᱟ? ᱦᱮᱸ, ᱢᱟ ᱵᱮᱥᱚᱜᱼᱟ, ᱢᱟ ᱵᱮᱥᱚᱜᱼᱟ, ᱵᱮᱥᱚᱜᱼᱟ᱾ ᱛᱷᱤᱨ ᱠᱚᱜ ᱢᱮ, ᱛᱷᱤᱨ ᱠᱚᱜ ᱢᱮ, ᱵᱟᱠᱚ ᱨᱟᱜᱟ, ᱵᱟᱠᱚ ᱨᱟᱜᱟ᱾ ᱦᱚᱸ, ᱵᱚᱞᱮ ᱱᱚᱣᱟ ᱯᱚᱲᱟ ᱵᱮᱱ ᱤᱫᱤᱭᱮᱫ ᱠᱟᱱ ᱛᱟᱦᱮᱱᱟ? ᱦᱮᱸ, ᱯᱚᱲᱟ ᱵᱚᱞᱮ ᱞᱤᱧ ᱤᱫᱤᱭᱮᱫ ᱠᱟᱱ ᱛᱟᱦᱮᱱ᱾ ᱛᱤᱱᱟᱹᱜ ᱤᱭᱟᱹ ᱢᱤᱫ ᱟᱫᱚ ᱟᱪᱪᱷᱟ, ᱰᱮᱞᱤᱵᱷᱟᱨᱤ ᱠᱟᱱᱟ, ᱢᱮᱱᱫᱟᱭ ᱵᱚᱞᱮ ᱱᱚᱝᱠᱟ ᱢᱤᱱᱟᱹᱧᱟ, ᱚᱱᱟᱛᱤᱧ ᱤᱫᱤᱭᱮᱫᱟ᱾ ᱟᱫᱚ ᱵᱟᱠᱷᱟᱡ ᱫᱚ ᱤᱫᱤ ᱵᱟᱠᱷᱟᱡ ᱪᱤᱠᱟᱹᱭᱟ, ᱰᱮᱞᱤᱵᱷᱟᱨᱤ ᱢᱮᱱᱟᱭᱟ᱾ ᱟᱫᱚ ᱵᱟᱢ ᱠᱚᱭᱮᱧᱟ, ᱵᱟᱢ ᱠᱚᱭᱮᱧᱟ᱾ ᱦᱚᱸ, ᱠᱚᱭᱮ ᱵᱮᱱ ᱵᱟᱹᱦᱩ, ᱢᱟ᱾ ᱤᱭᱟᱹ, ᱢᱟ, ᱠᱚᱭᱮ ᱵᱮᱱ, ᱠᱚᱭᱮ ᱵᱮᱱ, ᱢᱟ᱾ ᱱᱤᱛᱚᱜ ᱫᱚ ᱪᱮᱫ, ᱦᱟᱸ? ᱱᱤᱛᱚᱜ ᱫᱚ ᱪᱮᱫ ᱠᱚᱭᱮᱧᱟ, ᱦᱟᱸ? ᱱᱤᱛ ᱢᱟ ᱥᱟᱱᱟᱢ ᱦᱚᱲ ᱠᱚ ᱧᱮᱞ ᱠᱮᱫ ᱞᱤᱧ, ᱵᱩᱡᱽ ᱠᱮᱫ ᱞᱤᱧ, ᱡᱷᱚᱜᱽᱲᱟ ᱛᱟᱯᱟᱢ ᱮᱱ ᱞᱤᱧ᱾ ᱮᱱᱟᱱ ᱨᱮ ᱠᱚᱭ ᱞᱤᱧ ᱠᱷᱟᱡ ᱪᱮᱫ ᱵᱟᱹᱧ ᱮᱢ ᱠᱮᱭᱟ ᱱᱤᱱᱟᱹᱜ ᱜᱟᱱ ᱫᱚ, ᱢᱤᱫ ᱫᱷᱟᱢᱟ ᱜᱟᱱ ᱫᱚ? ᱟᱹᱞᱤᱧ ᱢᱟ ᱠᱩᱢᱵᱽᱲᱩ ᱤᱫᱤᱜ ᱠᱟᱱ, ᱤᱧ ᱢᱟ ᱫᱟᱜ ᱞᱩ ᱥᱮᱱ ᱠᱟᱱ ᱛᱟᱦᱮᱸᱫ᱾ ᱟᱫᱚ ᱱᱚᱰᱮ ᱛᱟᱥᱮ ᱟᱠᱟᱫ ᱛᱟᱦᱮᱱᱟ, ᱟᱫᱚ ᱞᱤᱧ ᱢᱮᱱᱫᱟ ᱵᱚᱞᱮ ᱤᱭᱟᱹ, ᱵᱚᱞᱮ ᱠᱚᱭ ᱛᱮᱫᱚ ᱤᱢᱟᱹᱧ ᱪᱚ ᱵᱟᱪᱚ ᱤᱢᱟᱹᱧ ᱵᱚᱞᱮ, ᱟᱫᱚ ᱢᱤᱫ ᱫᱷᱟᱢᱟ ᱜᱟᱱ ᱵᱚᱞᱮ ᱞᱤᱧ ᱦᱟᱹᱨ ᱤᱫᱤᱭᱮᱫ ᱠᱟᱱ ᱛᱟᱦᱮᱸᱫ᱾ ᱦᱚᱸ, ᱟᱪᱪᱷᱟ, ᱟᱪᱪᱷᱟ᱾ ᱦᱮᱸ, ᱢᱟ ᱟᱫᱚ, ᱢᱟ, ᱟᱯᱱᱟᱨ ᱧᱟᱛᱟᱢ ᱮᱨᱟ ᱠᱟᱱ ᱜᱮᱭᱟ᱾ ᱢᱤᱫ ᱫᱷᱟᱢᱟ, ᱵᱟᱨ ᱫᱷᱟᱢᱟ ᱜᱟᱱ ᱮᱢᱟᱭ ᱢᱮ᱾ ᱢᱟ, ᱮᱢᱟᱭ ᱢᱮ, ᱪᱤᱠᱟᱢ ᱵᱚᱠᱚᱧ ᱵᱟᱹᱦᱩ ᱠᱟᱱ ᱜᱮᱭᱟ᱾ ᱱᱤᱛᱚᱜ ᱮᱢ ᱦᱚᱸ ᱵᱟᱹᱧ ᱮᱢᱟᱭᱟ᱾ ᱚᱱᱮ, ᱚᱱᱮ, ᱚᱱᱮ ᱟᱫᱚ ᱤᱫᱤ ᱠᱷᱟᱱ ᱡᱚᱛᱚ ᱤᱫᱤ ᱦᱚᱪᱚᱣᱟᱱ ᱜᱮ᱾ ᱚᱱᱮ, ᱚᱱᱮ ᱚᱱᱠᱟ ᱜᱟᱞᱢᱟᱨᱟᱣ, ᱚᱱᱮ ᱚᱱᱠᱟ᱾ ᱡᱷᱚᱜᱽᱲᱟ ᱫᱤᱱ ᱵᱟᱝ ᱦᱩᱭᱩᱜᱼᱟ᱾ ᱤᱧ ᱫᱚ ᱥᱤᱫᱷᱟᱹ ᱜᱮ ᱛᱤᱧᱟ ᱠᱟᱛᱷᱟ ᱫᱚ᱾ ᱧᱮᱞ ᱠᱮᱫᱟ ᱵᱮᱱ, ᱵᱟᱹᱦᱩ ᱨᱮᱭᱟᱜ ᱫᱚ ᱥᱤᱫᱷᱟᱹ ᱜᱮᱛᱟᱭᱟ᱾ ᱦᱮᱸ, ᱚᱱᱮ ᱚᱱᱠᱟᱭ ᱢᱮᱱᱮᱫ ᱠᱟᱱ᱾ ᱥᱤᱫᱷᱟᱹ ᱜᱮᱛᱟᱭᱟ ᱠᱟᱛᱷᱟ, ᱠᱟᱛᱷᱟ ᱥᱤᱫᱷᱟᱹ ᱜᱮᱛᱟᱭᱟ᱾ ᱤᱧ ᱛᱮᱫᱚ ᱵᱟᱹᱧ ᱮᱢᱟᱭᱟ᱾ ᱟᱡ ᱛᱮᱫᱚ ᱵᱟᱭ ᱮᱢᱚᱜᱼᱟ, ᱚᱱᱟ ᱛᱮᱜᱮ ᱟᱢ ᱛᱮᱢᱟ ᱵᱟᱢ ᱮᱢᱚᱜᱼᱟ, ᱚᱱᱟᱛᱮ ᱟᱡ ᱮ ᱤᱫᱤᱭᱮᱫᱟ᱾ ᱤᱫᱤ ᱠᱷᱟᱡ ᱡᱚᱛᱚ ᱤᱫᱤ ᱦᱚᱪᱚᱣᱟ ᱱᱤᱛᱚᱜ ᱫᱚ᱾ ᱚᱱᱮ ᱚᱱᱠᱟᱢ ᱨᱚᱲᱟ, ᱚᱱᱮ ᱚᱱᱠᱟ᱾ ᱤᱫᱤ ᱠᱷᱟᱡ ᱡᱚᱛᱚ ᱤᱫᱤ ᱦᱚᱪᱚ ᱜᱮᱭᱟ, ᱠᱷᱟᱡ ᱵᱟᱢ ᱮᱢᱟᱣᱟᱭᱟ᱾ ᱚᱱᱠᱟ ᱫᱚ ᱵᱟᱠᱚ ᱜᱟᱞᱢᱟᱨᱟᱜᱼᱟ, ᱧᱟᱛᱭᱟ ᱮᱨᱟ ᱠᱟᱱᱟᱭ᱾ ᱦᱮᱸ᱾ ᱟᱪᱪᱷᱟ, ᱟᱸᱡᱚᱢ ᱢᱮ᱾ ᱛᱷᱤᱨ ᱞᱮᱱ ᱢᱮ, ᱛᱚᱵᱮ ᱛᱷᱚᱧ ᱵᱤᱪᱟᱹᱨ ᱠᱟᱛᱟ ᱵᱮᱱᱟ᱾ ᱟᱨ ᱨᱟᱜ ᱛᱮᱜᱮᱢ ᱛᱟᱦᱮᱱ ᱠᱷᱟᱱ ᱪᱤᱠᱟᱹᱛᱤᱧ ᱵᱤᱪᱟᱹᱨ? ᱵᱚᱦᱚᱜ ᱦᱟᱹᱥᱩ ᱫᱤᱧᱟ ᱮᱱᱛᱮ᱾ ᱵᱚᱦᱚᱜ ᱦᱟᱹᱥᱩ ᱟᱫᱚ ᱵᱟᱹᱧ ᱨᱟᱜᱟ᱾ ᱟᱪᱪᱷᱟ, ᱟᱪᱪᱷᱟ, ᱦᱮᱸ, ᱴᱷᱤᱠ ᱜᱮᱭᱟ᱾ ᱫᱮᱭᱟ ᱠᱚ᱾ ᱧᱟᱛᱟᱢ ᱮᱨᱟ ᱜᱮ ᱠᱩᱦᱟᱹᱣ ᱠᱟᱱᱟ᱾ ᱫᱮᱭᱟ ᱠᱚ ᱠᱩᱦᱟᱹᱣ ᱫᱤᱧ ᱠᱟᱱᱟ᱾ ᱧᱮᱞᱮ ᱢᱮ᱾ ᱡᱟᱢᱵᱤ ᱠᱚ ᱠᱩᱦᱟᱹᱣ ᱢᱮᱛᱟᱭ ᱦᱟᱹᱥᱩᱭᱮᱫᱤᱧ ᱠᱟᱱᱟ, ᱟᱨᱦᱚᱸ ᱱᱚᱛᱮ ᱫᱚ ᱜᱟᱹᱫᱩᱨᱚᱜ ᱠᱟᱱᱟ᱾ ᱡᱟᱢᱵᱤ ᱠᱚ ᱠᱩᱦᱟᱹᱣ ᱫᱤᱧ ᱠᱟᱱᱟ᱾ ᱦᱟᱹᱥᱩ ᱦᱚᱲ ᱫᱚᱠᱚ ᱜᱟᱹᱫᱩᱨᱚᱜᱼᱟ᱾ ᱢᱟ ᱧᱮᱞ ᱢᱮ, ᱵᱚᱦᱚᱜ ᱠᱚ ᱜᱟᱹᱫᱩᱨ ᱠᱟᱱᱟ, ᱛᱚᱛᱠᱟ ᱠᱚ, ᱛᱚᱛᱠᱟᱭ ᱜᱟᱹᱫᱩᱨ ᱠᱟᱱᱟ᱾ ᱟᱪᱪᱷᱟ, ᱛᱷᱤᱨᱚᱜ ᱢᱮ᱾ ᱠᱟᱛᱷᱟ ᱦᱩᱭᱩᱜ ᱠᱟᱱᱟ, ᱵᱟᱹᱦᱩ, ᱟᱵᱮᱱ ᱦᱚᱸ ᱟᱸᱡᱚᱢ ᱵᱮᱱ᱾ ᱦᱮᱸ᱾ ᱟᱵᱮᱱ ᱦᱚᱸ ᱱᱚᱜᱼᱚ ᱱᱚᱝᱠᱟ ᱵᱷᱟᱹᱨᱛᱤ ᱦᱚᱲᱢᱚ ᱢᱮᱱᱟᱜ ᱵᱮᱱᱟ᱾ ᱦᱮᱸ᱾ ᱟᱫᱚ ᱥᱟᱹᱨᱤᱜᱮ ᱡᱟᱹᱨᱩᱲ ᱟᱵᱮᱱ ᱠᱟᱱ ᱠᱷᱟᱡ ᱫᱚ ᱠᱚᱭ ᱠᱟᱛᱮ ᱤᱫᱤ ᱠᱮᱭᱟ ᱵᱮᱱ, ᱢᱚᱡᱽ ᱦᱩᱭ ᱠᱚᱜᱼᱟ᱾ ᱟᱫᱚ ᱵᱤᱱᱟᱹ ᱠᱚᱭ ᱛᱮᱵᱮᱱ ᱤᱫᱤᱭᱮᱫ ᱠᱟᱱ ᱪᱚ, ᱛᱷᱚᱲᱟ ᱪᱚ ᱰᱷᱮᱨ ᱪᱚ ᱵᱮᱱ ᱤᱫᱤᱭᱮᱫ ᱠᱟᱱ, ᱚᱱᱠᱟᱱ ᱦᱚᱲ ᱫᱚ ᱛᱷᱚᱲᱟ ᱜᱟᱱ ᱚᱠᱚᱭᱟᱜ ᱵᱮᱱ ᱤᱫᱤᱭᱮᱫᱟ ᱩᱱᱠᱩ ᱫᱚ ᱢᱚᱡᱽ ᱫᱚ ᱵᱟᱠᱚ ᱟᱹᱭᱠᱟᱹᱣᱟ, ᱛᱷᱚᱲᱟ ᱜᱟᱱ ᱵᱮᱱ ᱜᱟᱹᱞᱛᱤ ᱫᱚᱵᱮᱱ ᱜᱟᱹᱞᱛᱤ ᱟᱠᱟᱫ ᱜᱮᱭᱟ᱾ ᱟᱫᱚ ᱡᱟᱦᱟᱸ ᱛᱤᱨᱮ ᱠᱚᱭᱮ ᱵᱮᱱ᱾ ᱦᱮᱸ, ᱟᱫᱚ ᱛᱤᱦᱤᱧ ᱠᱷᱚᱡ ᱫᱚ ᱟᱪᱪᱷᱟ ᱠᱚᱭ ᱠᱟᱛᱮ ᱜᱮ ᱛᱚᱵᱮ ᱞᱤᱧ ᱤᱫᱤᱭᱟ᱾ ᱦᱳᱭ, ᱛᱤᱦᱤᱧ ᱠᱷᱚᱡ ᱫᱚ ᱡᱟᱦᱟᱱᱟᱜ ᱡᱟᱹᱨᱩᱲᱚᱜᱼᱟ, ᱵᱚᱭᱦᱟ ᱠᱟᱱᱟ ᱵᱚ᱾ ᱧᱟᱛᱭᱟ ᱠᱟᱱᱟ ᱵᱮᱱ᱾ ᱟᱹᱞᱤᱧᱟᱜ ᱪᱮᱫ ᱪᱚ ᱜᱷᱟᱴᱟᱜ ᱛᱟᱹᱞᱤᱧᱟ, ᱟᱵᱮᱱ ᱞᱤᱧ ᱠᱚᱭ ᱵᱮᱱᱟ᱾ ᱟᱵᱮᱱᱟᱜ ᱪᱮᱫ ᱪᱚ ᱜᱷᱟᱴᱟᱜᱼᱟ, ᱟᱹᱞᱤᱧ ᱵᱮᱱ ᱠᱚᱭ ᱞᱤᱧᱟ᱾ ᱵᱚᱭᱦᱟ ᱫᱚ ᱪᱮᱫ ᱞᱟᱹᱜᱤᱫ? ᱫᱩᱠ ᱥᱩᱠ ᱨᱮ ᱜᱚᱲᱚᱜ ᱞᱟᱹᱜᱤᱫ᱾ ᱚᱱᱟ ᱞᱟᱹᱜᱤᱫ ᱜᱮ ᱢᱮᱱᱟᱜ ᱵᱚᱱᱟ᱾ ᱟᱵᱮᱱᱟᱜ ᱵᱟᱝ ᱛᱟᱦᱮᱱᱟ, ᱟᱹᱞᱤᱧ ᱴᱷᱮᱱ ᱦᱤᱡᱩᱜ ᱵᱮᱱ, ᱟᱹᱞᱤᱧ ᱞᱤᱧ ᱮᱢᱟ ᱵᱮᱱᱟ᱾ ᱟᱹᱞᱤᱧᱟᱜ ᱵᱟᱝ, ᱦᱟᱯᱮ, ᱛᱷᱤᱨᱚᱜ ᱢᱮ, ᱟᱢ ᱫᱚ ᱛᱷᱤᱨᱚᱜ ᱢᱮ᱾ ᱠᱤᱱ ᱜᱚᱲᱚᱜᱼᱟ ᱱᱩᱠᱤᱱ ᱫᱚ᱾ ᱠᱟᱛᱷᱟ ᱠᱩᱢᱵᱽᱲᱩᱭᱟᱠᱤᱱ, ᱠᱩᱢᱵᱽᱲᱩ᱾ ᱢᱚᱪᱟ ᱦᱚᱸ ᱪᱚᱠᱚᱡ ᱛᱟᱢᱟ ᱦᱟᱸᱜ᱾ ᱛᱷᱤᱨᱚᱜ ᱟᱢ ᱥᱮ ᱵᱟᱝ? ᱤᱧ ᱵᱤᱪᱟᱹᱨ ᱨᱚᱲ ᱫᱟ᱾ ᱵᱤᱪᱟᱹᱨ ᱡᱚᱠᱷᱟᱡ ᱵᱟᱠᱚ ᱨᱚᱲᱟ᱾ ᱨᱚᱲ ᱫᱟ᱾ ᱦᱟᱯᱮ᱾ ᱨᱚᱲ ᱫᱟ᱾ ᱟᱹᱰᱤ ᱦᱤᱢᱢᱚᱛ ᱮᱢ ᱟᱹᱭᱠᱟᱹᱣ ᱫᱟ ᱤᱧ ᱦᱮᱡ ᱮᱱ ᱠᱷᱟᱡ᱾ ᱛᱷᱤᱨᱚᱜ ᱢᱮᱢ ᱛᱤᱸᱜᱩ ᱪᱟᱞᱟᱜ ᱠᱟᱱᱟ᱾ ᱟᱢ ᱜᱮᱢ ᱨᱚᱲ ᱫᱟ᱾ ᱦᱟᱯᱮ, ᱱᱩᱠᱤᱱ ᱫᱚ ᱦᱟᱹᱱᱠᱤᱱ ᱫᱚ ᱡᱟᱦᱟᱱᱟᱜ ᱫᱚ ᱵᱟᱹᱱᱩᱜ ᱛᱟᱹᱠᱤᱱᱟ᱾ ᱛᱚᱵᱮ ᱦᱳᱭ, ᱪᱟᱵᱟᱭᱮᱱᱟ ᱡᱷᱚᱜᱽᱲᱟ᱾ ᱞᱟᱸᱫᱟ ᱞᱮᱠᱷᱟᱡ ᱜᱮ ᱡᱷᱚᱜᱽᱲᱟ ᱪᱟᱵᱟᱭᱮᱱᱟ᱾ ᱦᱮᱸ ᱱᱟ ᱢᱟᱨᱟᱝᱰᱤ, ᱟᱫᱚ ᱢᱟ ᱟᱪᱪᱷᱟ, ᱟᱫᱚ ᱛᱤᱦᱤᱧ ᱠᱷᱚᱡ ᱫᱚ ᱛᱚᱵᱮ ᱱᱚᱜᱼᱚᱭ ᱵᱟᱦᱚᱧᱦᱟᱨᱤᱧ ᱦᱚᱸ ᱵᱩᱡᱷᱟᱹᱣ ᱵᱟᱲᱟ ᱠᱤᱫᱤᱧᱟ, ᱟᱫᱚ ᱵᱟᱹᱧ ᱤᱫᱤ ᱵᱟᱲᱟᱭ ᱛᱟᱢᱟ, ᱟᱫᱚ ᱠᱚᱭ ᱠᱟᱛᱮ ᱜᱮ ᱛᱤᱦᱤᱧ ᱠᱷᱚᱡ ᱫᱚ ᱦᱳᱭ, ᱦᱳᱭ᱾ ᱤᱫᱤᱭᱟ᱾ ᱦᱳᱭ, ᱠᱚᱭ ᱠᱟᱛᱮ ᱜᱮ ᱡᱟᱦᱟᱱᱟᱜ ᱡᱟᱹᱨᱩᱲ ᱟᱵᱮᱱᱟ, ᱠᱚᱭ ᱠᱟᱛᱮ ᱤᱫᱤ ᱵᱮᱱ᱾ ᱟᱨ ᱟᱹᱞᱤᱧ ᱦᱚᱸ ᱡᱟᱦᱟᱱᱟᱜ ᱡᱟᱹᱨᱩᱲ ᱟᱹᱞᱤᱧᱟ, ᱠᱚᱭ ᱠᱟᱛᱮ ᱞᱤᱧ ᱟᱹᱜᱩᱭᱟ᱾ ᱟᱵᱚ ᱵᱚᱭᱦᱟ ᱫᱚ ᱟᱵᱚ ᱜᱮᱵᱚᱱ ᱜᱚᱲᱚ ᱡᱚᱝᱟᱜᱼᱟ, ᱮᱴᱟᱜ ᱦᱚᱲ ᱫᱚᱭ ᱜᱚᱲᱚ ᱟᱢᱟ? ᱵᱟᱭ ᱜᱚᱲᱚᱜᱼᱟ᱾ ᱟᱫᱚ ᱚᱱᱠᱟ ᱠᱷᱟᱡ ᱢᱟ ᱛᱤᱱᱟᱹᱜ ᱢᱚᱡᱽ᱾ ᱦᱮᱸ? ᱚᱱᱠᱟ ᱠᱷᱟᱡ ᱛᱤᱱᱟᱹᱜ ᱢᱚᱡᱽ, ᱩᱱᱟᱹᱜ ᱢᱚᱡᱽ ᱜᱮ᱾ ᱛᱚᱵᱮ? ᱛᱚᱵᱮ? ᱟᱫᱚ ᱪᱮᱫᱟᱜ ᱮ ᱨᱟᱜ ᱦᱚᱪᱚᱭᱮᱫᱤᱧᱟ, ᱨᱟᱜ? ᱟᱫᱚ ᱱᱚᱜᱼᱚᱭ ᱪᱚᱢ ᱛᱷᱤᱨ ᱮᱱ, ᱱᱚᱜᱼᱚᱭ ᱪᱚᱢ ᱞᱟᱸᱫᱟ ᱠᱮᱫ᱾ ᱪᱮᱫᱟᱜ ᱮ ᱨᱟᱜ ᱦᱚᱪᱚᱭᱮᱫᱤᱧᱟ? ᱟᱫᱚᱢ ᱞᱟᱸᱫᱟ ᱠᱮᱫ ᱪᱚ᱾ ᱦᱮᱸ ᱛᱚ, ᱟᱯᱮ ᱫᱚ ᱚᱱᱠᱟ ᱜᱮᱯᱮ ᱵᱟᱰᱟᱭᱟ, ᱨᱟᱜ ᱦᱚᱸᱯᱮ ᱨᱟᱜ ᱦᱚᱪᱚᱭᱤᱧᱟ, ᱟᱨ ᱞᱟᱸᱫᱟ ᱦᱚᱸᱯᱮ ᱞᱟᱸᱫᱟ ᱦᱚᱪᱚᱭᱤᱧᱟ᱾ ᱦᱳᱭ, ᱦᱳᱭ᱾ ᱟᱯᱮ ᱫᱚ ᱡᱚᱛᱚ ᱦᱚᱲ ᱯᱮ ᱚᱱᱠᱟᱱ ᱜᱮᱭᱟ᱾ ᱚᱱᱠᱟᱱ ᱜᱮᱭᱟᱞᱮ, ᱦᱚᱲ ᱛᱮᱫ ᱞᱟᱹᱜᱤᱫ ᱞᱮ ᱚᱱᱠᱟᱱ ᱜᱮᱭᱟ, ᱛᱚᱵᱮ ᱪᱮᱫ ᱞᱮᱠᱟ ᱞᱮ ᱛᱟᱦᱮᱱᱟ? ᱛᱚᱵᱮ? ᱟᱞᱮ ᱫᱚ ᱡᱚᱛᱚ ᱦᱚᱲ ᱞᱮ ᱦᱮᱸᱫᱮ ᱜᱮᱭᱟ, ᱟᱢ ᱢᱚᱛᱚ ᱜᱮᱢ ᱮᱥᱮᱞ ᱜᱮᱭᱟ᱾ ᱦᱮᱸ ᱛᱚ, ᱢᱤᱫ ᱜᱮᱭᱟ ᱯᱮ, ᱢᱤᱫ ᱜᱮᱭᱟ᱾ ᱛᱚᱵᱮ, ᱛᱚᱵᱮ? ᱤᱧ ᱜᱤᱧ ᱡᱩᱫᱟᱹᱣᱟ᱾ ᱡᱩᱫᱟᱹᱭᱮᱱᱟ ᱛᱚᱵᱮ, ᱧᱮᱞᱮ ᱢᱮ, ᱱᱚᱜᱼᱚᱭ ᱜᱤᱫᱽᱨᱟᱹ ᱦᱚᱸ ᱧᱮᱞᱮ ᱛᱟᱞᱮ ᱢᱮ᱾ ᱱᱚᱜᱼᱚᱭ ᱧᱮᱞᱮ ᱢᱮ, ᱧᱮᱞᱮ ᱢᱮ᱾ ᱦᱮᱸ᱾ ᱟᱢ ᱞᱮᱠᱟ ᱫᱚ ᱧᱮᱞᱚᱜ ᱠᱟᱱ ᱛᱤᱧᱟ? ᱵᱟᱦ᱾ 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 ᱥᱮ ᱵᱟᱝ ᱵᱮᱴᱟ? ᱤᱧ ᱞᱮᱠᱟ ᱜᱮᱥᱮ? ᱧᱮᱞᱮ ᱢᱮ, ᱜᱤᱫᱽᱨᱟᱹ ᱪᱮᱫ ᱮ ᱵᱩᱡᱷᱟᱹᱣ ᱠᱟᱫᱟ? ᱱᱩᱭ ᱦᱮᱵᱮᱭ ᱛᱟᱞᱟᱝ ᱢᱮ, ᱦᱮᱵᱮᱭ ᱛᱟᱞᱟᱝ ᱢᱮ, ᱤᱱᱟᱹᱜ ᱠᱚ ᱡᱷᱚᱜᱽᱲᱟᱜᱼᱟ᱾ ᱵᱚᱭᱦᱟ ᱫᱚ ᱥᱩᱞᱩᱠ ᱛᱮᱠᱚ ᱛᱟᱦᱮᱱᱟ, ᱮᱢ ᱦᱟᱹᱴᱤᱧᱚᱜᱼᱟ ᱠᱚ᱾ ᱡᱟᱦᱟᱱᱟᱜ ᱜᱮᱵᱚᱱ ᱮᱢ ᱦᱟᱹᱴᱤᱧ ᱞᱮᱱᱠᱷᱟᱡ ᱢᱚᱡᱽ ᱦᱩᱭᱩᱜᱼᱟ᱾ ᱚᱱᱟ ᱞᱟᱹᱜᱤᱫ ᱠᱟᱱ ᱜᱮᱭᱟ ᱵᱚᱭᱦᱟ ᱫᱚ᱾ ᱚᱱᱟ ᱢᱟ ᱟᱫᱚ ᱤᱧ ᱢᱟᱧ ᱢᱮᱱᱮᱫ ᱠᱟᱱ᱾ ᱟᱫᱚ ᱚᱱᱟ ᱪᱮᱫᱟᱜ ᱟᱡ ᱫᱚᱭ ᱠᱩᱢᱵᱽᱲᱩᱭᱮᱫᱟ? ᱟᱫᱚ ᱛᱮᱦᱮᱧ ᱠᱷᱚᱡ ᱫᱚ ᱵᱟᱭ ᱠᱩᱢᱵᱽᱲᱩᱭᱟ᱾ ᱠᱚᱭ ᱞᱤᱧ ᱠᱷᱟᱡ ᱫᱚ ᱮᱱᱛᱮ ᱤᱧ ᱮᱢ ᱠᱮ ᱜᱮᱭᱟ᱾ ᱟᱪᱪᱷᱟ, ᱛᱤᱦᱤᱧ ᱜᱟᱯᱟ ᱦᱤᱡᱩᱜ ᱵᱮᱱ, ᱦᱳᱭ ᱵᱟᱹᱦᱩ, ᱟᱨ ᱠᱚᱭᱮ ᱵᱮᱱ, ᱦᱮᱸ? ᱦᱮᱸ᱾ ᱦᱮᱸ, ᱢᱮᱱ ᱠᱮᱫᱟ ᱟᱡ ᱦᱚᱸ ᱠᱚᱭ ᱞᱮᱠᱷᱟᱡ ᱫᱚ ᱮᱢᱚᱜ ᱜᱮᱭᱟ᱾ ᱟᱪᱪᱷᱟ, ᱦᱮᱸ ᱠᱟᱫᱟ, ᱟᱫᱚ ᱧᱮᱞ ᱫᱟ ᱱᱟᱦᱟᱜ᱾ ᱦᱮᱸ, ᱧᱮᱞ ᱢᱮ᱾ ᱟᱫᱚ ᱧᱮᱞᱮ ᱠᱟᱹᱱᱟᱹᱧ᱾ ᱛᱤᱦᱤᱧ ᱠᱷᱚᱡ ᱫᱚ ᱟᱪᱪᱷᱟ ᱵᱟᱹᱧ ᱠᱩᱢᱵᱽᱲᱩ ᱵᱟᱲᱟᱭ ᱛᱟᱢᱟ᱾ ᱦᱮᱸ, ᱦᱮᱸ, ᱵᱟᱭ ᱠᱩᱢᱵᱽᱲᱩ ᱵᱟᱲᱟᱭ ᱛᱤᱦᱤᱧ ᱠᱷᱚᱡ᱾ ᱢᱟ ᱟᱫᱚ ᱠᱚᱭ ᱠᱟᱛᱮ ᱜᱮ᱾ ᱦᱮᱸ, ᱠᱚᱭ ᱢᱮ᱾ ᱦᱮᱸ ᱠᱟᱫᱟᱭ ᱛᱚ᱾ ᱦᱮᱸ ᱠᱟᱫᱟ, ᱟᱢ ᱦᱚᱸᱢ ᱦᱮᱸ ᱠᱟᱫᱟ ᱛᱚ᱾ ᱢᱟ ᱟᱪᱪᱷᱟ, ᱪᱟᱞᱟᱣ ᱠᱚᱭ ᱞᱮᱢ ᱠᱷᱟᱡ ᱫᱚ ᱮᱢᱟᱢ ᱜᱮᱭᱟ᱾ ᱦᱮᱸ᱾ ᱮᱢᱟᱭ ᱜᱮᱭᱟᱢ? ᱦᱮᱸ, ᱮᱢᱟᱭ ᱜᱮᱭᱟᱹᱧ᱾ ᱴᱷᱤᱠ ᱜᱮᱭᱟ᱾ ᱮᱢᱟᱭ ᱜᱮᱭᱟᱹᱧ᱾ ᱦᱮᱸ, ᱮᱢᱟᱭ ᱢᱮ᱾ ᱢᱟᱥᱮ, ᱧᱮᱞᱮ ᱢᱮ᱾ ᱤᱧ ᱨᱟᱸᱜᱟᱣ ᱠᱟᱱᱟ, ᱟᱢ ᱢᱟ ᱩᱱᱤ ᱥᱟᱢᱟᱝ ᱨᱮᱢ ᱞᱟᱸᱫᱟ ᱦᱚᱪᱚᱭᱮᱫᱤᱧ ᱴᱩᱢᱵᱟᱜ ᱛᱮᱜᱮ᱾ ᱴᱟᱭᱵᱟᱜ ᱴᱩᱢᱵᱟᱜ ᱫᱚ ᱵᱟᱠᱚ ᱨᱚᱲᱟ, ᱴᱟᱭᱵᱟᱜ ᱴᱩᱢᱵᱟᱜ ᱵᱟᱠᱚ ᱨᱚᱲᱟ᱾ ᱠᱷᱩᱵ ᱠᱩᱥᱤᱢ ᱵᱩᱡᱷᱟᱹᱣ ᱫᱟ ᱟᱢ ᱫᱚ, ᱵᱟᱝ? ᱫᱚ ᱵᱟᱝ᱾ ᱵᱚᱠᱚᱧ ᱵᱟᱹᱦᱩ ᱡᱚᱛᱚ ᱦᱚᱲ ᱯᱮ ᱚᱱᱠᱟᱱ ᱜᱮᱭᱟ᱾ ᱵᱚᱠᱚᱧ ᱵᱟᱹᱦᱩ ᱠᱟᱱᱟᱭ᱾ ᱪᱮᱫ ᱞᱮᱠᱟᱧ ᱨᱚᱲᱟ? ᱵᱚᱠᱚᱢ ᱢᱮ ᱛᱟᱹᱠᱤᱱ ᱥᱮᱫ ᱜᱮᱢ ᱥᱮᱡᱚᱜᱼᱟ᱾ ᱟᱫᱚ ᱵᱚᱠᱚᱧ ᱵᱟᱹᱦᱩ ᱠᱟᱱᱟᱭ, ᱵᱚᱠᱚᱧ ᱵᱟᱹᱦᱩ ᱠᱟᱱᱟᱭ, ᱪᱮᱫᱟᱜ ᱵᱟᱹᱧ ᱥᱮᱡᱚᱜᱼᱟ? ᱟᱡ ᱦᱚᱯᱚᱱ ᱵᱟᱭ ᱛᱟᱦᱮᱱ ᱠᱷᱟᱡ ᱫᱚ ᱩᱱᱤ ᱵᱟᱨ ᱠᱟᱛᱷᱟᱧ ᱢᱮᱛᱟᱭ ᱠᱮᱭᱟ, ᱱᱩᱭ ᱫᱚᱧ ᱢᱮᱱ ᱫᱟᱲᱮᱭᱟᱭᱟ? ᱟᱨ ᱧᱮᱞᱮ ᱢᱮ ᱱᱟᱦᱟᱜ, ᱟᱡ ᱦᱚᱯᱚᱱ ᱵᱟ ᱩᱞᱴᱟᱹ ᱯᱷᱩᱞᱴᱟᱹ ᱱᱟᱦᱟᱜ ᱮ ᱞᱟᱹᱭ ᱟᱭᱟ, ᱛᱟᱭᱚᱢ ᱛᱮ ᱧᱩ ᱟᱹᱜᱩᱭᱟ, ᱤᱧᱟᱹᱜ ᱦᱚᱴᱚᱜ ᱮ ᱞᱤᱸᱵᱟᱹᱫᱟ᱾ ᱟᱨ ᱠᱚ ᱜᱚᱡ ᱠᱮᱫ ᱢᱮ᱾ ᱢᱟ, ᱧᱮᱞ ᱠᱮᱫᱟᱢ? ᱟᱨ ᱱᱤᱛᱚᱜ ᱪᱮᱫᱟᱜ ᱮᱢ ᱨᱟᱜ ᱦᱚᱪᱚᱭᱮᱫᱤᱧᱟ? ᱟᱫᱚᱢ ᱞᱟᱸᱫᱟ ᱠᱮᱫ? ᱟᱢ ᱪᱮᱫᱟᱜ ᱮᱢ ᱨᱟᱜ ᱦᱚᱪᱚᱭᱮᱫᱤᱧᱟ? ᱱᱚᱸᱰᱮᱢ ᱞᱟᱸᱫᱟ ᱠᱮᱫᱟ ᱥᱮ ᱵᱟᱝ? ᱱᱤᱛ ᱮᱢ ᱞᱟᱸᱫᱟ ᱠᱮᱫᱟᱢ, ᱠᱷᱟᱜ ᱠᱷᱟᱜ ᱮᱢ ᱞᱟᱸᱫᱟ ᱠᱮᱫᱟ᱾ ᱟᱢᱮᱢ ᱨᱟᱜ ᱦᱚᱪᱚᱭᱮᱫᱤᱧᱟ᱾ ᱟᱨᱦᱚᱸ ᱱᱟᱦᱟᱜ ᱮᱢ ᱞᱟᱸᱫᱟᱭᱟ, ᱟᱨᱦᱚᱸᱢ ᱞᱟᱸᱫᱟᱭᱟ᱾ ᱫᱮᱞᱟ᱾ ᱚᱠᱟᱛᱮ? ᱟᱞᱚᱢ ᱵᱤᱪᱟᱹᱨ ᱵᱟᱲᱟᱭᱟ᱾ ᱚᱠᱟᱨᱮ ᱛᱚᱵᱮᱧ ᱵᱤᱪᱟᱹᱨ ᱢᱮᱭᱟ? ᱫᱮᱞᱟ ᱚᱲᱟᱜ ᱛᱮ, ᱫᱮᱞᱟ, ᱫᱮᱞᱟ᱾